ᱡᱚᱦᱟᱨ, ᱤᱧ ᱜᱮ ᱨᱚᱱᱡᱤᱛ ᱥᱚᱨᱮᱱ᱾ ᱛᱮᱦᱮᱧ ᱫᱟᱬᱟ ᱫᱟᱬᱟ ᱛᱮ ᱥᱚᱦᱚᱨ ᱥᱮᱴᱮᱨ ᱠᱟᱱᱟ ᱵᱚᱱ ᱵᱤᱨ ᱵᱤᱨᱵᱚᱞ ᱦᱟᱸᱥᱫᱟᱜ ᱜᱚᱢᱠᱮ ᱴᱷᱮᱱ᱾ ᱱᱩᱭ ᱵᱤᱨ ᱵᱤᱨᱵᱚᱞ ᱦᱟᱸᱥᱫᱟᱜ ᱜᱚᱢᱠᱮ ᱴᱷᱮᱱ ᱜᱮᱵᱚᱱ ᱵᱟᱰᱟᱭᱟ ᱛᱮᱦᱮᱧ ᱚᱱᱚᱞ ᱵᱚᱸᱜᱟ ᱵᱤᱫᱩ ᱪᱟᱸᱫᱟᱱ ᱛᱤᱠᱤᱱᱟᱜ ᱱᱟᱜᱟᱢ ᱟᱜᱟᱢ ᱥᱟᱶ ᱥᱟᱶᱛᱮ ᱥᱟᱱᱛᱟᱲ ᱥᱟᱶᱛᱟ ᱨᱮᱱ ᱡᱟᱦᱟᱸ ᱛᱤᱱᱟᱹᱜ ᱜᱮ ᱠᱷᱮᱨᱣᱟᱞ ᱟᱹᱫᱤᱵᱟᱹᱥᱤ ᱥᱮ ᱥᱟᱱᱛᱟᱲ ᱠᱚ ᱢᱮᱱᱟᱜ ᱠᱚᱣᱟ, ᱱᱩᱠᱤᱱ ᱱᱚᱝᱠᱟᱱ ᱵᱮᱲᱟ ᱨᱮ ᱪᱮᱫᱟᱜ ᱠᱚ ᱵᱚᱸᱜᱟ ᱵᱩᱨᱩ ᱟᱹᱠᱤᱱᱟ, ᱵᱚᱸᱜᱟ ᱵᱩᱨᱩ ᱨᱮᱱᱟᱜ ᱞᱟᱹᱠᱛᱤ ᱜᱮ ᱪᱮᱫᱟᱜ ᱢᱮᱱᱟᱜᱼᱟ, ᱱᱚᱣᱟ ᱨᱮᱱᱟᱜ ᱠᱩᱠᱞᱤ ᱨᱮᱱᱟᱜ ᱛᱮᱞᱟ ᱜᱮ ᱟᱵᱚ ᱵᱟᱰᱟᱭ ᱨᱮᱱᱟᱜ ᱵᱚᱱ ᱨᱤᱠᱟᱹᱭᱟ᱾ ᱛᱚ ᱜᱚᱢᱠᱮ, ᱥᱟᱹᱜᱩᱱ ᱫᱟᱨᱟᱢ ᱱᱚᱣᱟ ᱪᱤᱨᱜᱟᱹᱞ ᱴᱤᱵᱷᱤ ᱟᱠᱷᱲᱟ ᱨᱮ᱾ ᱥᱟᱹᱜᱩᱱ ᱫᱟᱨᱟᱢ ᱪᱤᱨᱜᱟᱹᱞ ᱴᱤᱵᱷᱤ᱾ ᱟᱫᱚ ᱪᱤᱨᱜᱟᱹᱞ ᱴᱤᱵᱷᱤ ᱜᱚᱢᱠᱮ ᱤᱧ ᱴᱷᱮᱱ ᱡᱟᱦᱟᱸ ᱠᱩᱠᱞᱤ ᱫᱚᱦᱚ ᱠᱮᱫᱟᱭ ᱡᱮ ᱚᱱᱚᱞ ᱵᱚᱸᱜᱟ ᱚᱠᱚᱭ ᱠᱟᱱᱟ ᱠᱤᱱ, ᱚᱠᱟᱨᱮᱱ ᱠᱟᱱᱟ ᱠᱤᱱ, ᱚᱠᱚᱭᱮ ᱧᱟᱢᱟᱫ ᱵᱚᱱᱟ, ᱱᱚᱣᱟ ᱠᱟᱛᱷᱟ ᱤᱧ ᱦᱟᱸᱜ ᱤᱧ ᱞᱟᱹᱭᱮᱫ ᱛᱟᱵᱚᱱᱟ᱾ ᱠᱟᱛᱷᱟ ᱦᱩᱭᱩᱜ ᱠᱟᱱᱟ, ᱤᱧᱦᱚᱸ ᱵᱤᱫᱩ ᱪᱟᱸᱫᱟᱱ ᱠᱟᱛᱷᱟ ᱫᱚ ᱦᱟᱞᱠᱟᱧ ᱟᱸᱡᱚᱢ ᱞᱮᱫᱟ, ᱚᱠᱚᱭᱟᱜ ᱨᱚᱲ ᱞᱟᱸᱫᱟ ᱛᱟᱨ ᱪᱮᱛᱟᱱ ᱛᱟᱨ ᱛᱮ, ᱚᱠᱚᱭᱟᱜ ᱨᱚᱲ ᱞᱟᱸᱫᱟ ᱵᱤᱱᱟᱹ ᱛᱟᱨ ᱛᱮ, ᱵᱤᱫᱩᱣᱟᱜ ᱨᱚᱲ ᱞᱟᱸᱫᱟ ᱛᱟᱨ ᱪᱮᱛᱟᱱ ᱛᱟᱨ ᱛᱮ, ᱪᱟᱸᱫᱟᱱᱟᱜ ᱨᱚᱲ ᱞᱟᱸᱫᱟ ᱵᱤᱱᱟᱹ ᱛᱟᱨ ᱛᱮ᱾ ᱱᱚᱣᱟ ᱠᱟᱛᱷᱟ ᱫᱚ ᱥᱚᱛ ᱡᱩᱜᱽ ᱨᱮᱭᱟᱜ ᱠᱟᱛᱷᱟ ᱠᱟᱱᱟ, ᱫᱟᱜ ᱞᱩ ᱜᱷᱟᱴ ᱨᱮᱭᱟᱜ ᱠᱟᱛᱷᱟ ᱠᱟᱱᱟ, ᱨᱟᱡᱽ ᱨᱟᱯᱟᱡᱽ ᱟᱢᱚᱞ ᱨᱮᱭᱟᱜ ᱠᱟᱛᱷᱟ ᱠᱟᱱᱟ, ᱪᱟᱭᱜᱟᱲ ᱢᱟᱱᱜᱟᱲ ᱚᱠᱛᱚ ᱩᱢᱮᱨ ᱨᱮᱭᱟᱜ ᱠᱟᱛᱷᱟ ᱠᱟᱱᱟ᱾ ᱪᱮᱫᱟᱜ ᱠᱷᱟᱭ ᱠᱷᱚᱭ ᱠᱚ ᱜᱟᱞᱢᱟᱨᱟᱣ ᱮᱫᱟ? ᱨᱟᱡᱽ ᱨᱮᱱ ᱦᱚᱯᱚᱱ ᱮᱨᱟ ᱢᱟᱭᱱᱚ ᱢᱟᱹᱡᱷᱤ ᱨᱮᱱ ᱟᱨ ᱢᱤᱫᱴᱟᱝ ᱜᱩᱛᱤ ᱠᱚᱲᱟ, ᱦᱮᱸ, ᱟᱫᱚ ᱩᱱᱠᱤᱱ ᱥᱟᱶ ᱞᱟᱜᱟᱭ, ᱩᱱᱠᱤᱱᱟᱜ ᱞᱚᱴ ᱜᱷᱚᱴ ᱠᱟᱨᱚᱱ ᱦᱚᱛᱮᱡ ᱛᱮ ᱠᱷᱟᱭ ᱠᱷᱚᱭ ᱜᱟᱞᱢᱟᱨᱟᱣ ᱫᱚ, ᱠᱟᱨᱚᱱ ᱱᱚᱣᱟ ᱠᱟᱛᱷᱟ ᱦᱟᱭᱞᱟᱭᱤᱴ ᱞᱮᱱᱠᱷᱟᱱ ᱩᱱᱠᱩ ᱨᱟᱡᱟ ᱴᱷᱮᱱ ᱠᱚ ᱫᱷᱚᱨᱯᱟᱠᱚᱲ ᱦᱚᱪᱚᱜ ᱛᱮ ᱠᱷᱟᱭ ᱠᱷᱚᱭ ᱠᱚ ᱜᱟᱞᱢᱟᱨᱟᱣᱮᱫ ᱛᱟᱦᱮᱱᱟ᱾ ᱟᱫᱚ ᱚᱱᱟ ᱠᱟᱛᱷᱟ ᱫᱚ ᱦᱩᱭᱱᱟ ᱚᱠᱚᱭᱟᱜ ᱨᱚᱲ ᱞᱟᱸᱫᱟ ᱛᱟᱨ ᱪᱮᱛᱟᱱ ᱛᱟᱨ ᱛᱮ, ᱚᱠᱚᱭᱟᱜ ᱨᱚᱲ ᱞᱟᱸᱫᱟ ᱵᱤᱱᱟᱹ ᱛᱟᱨ ᱛᱮ, ᱵᱤᱫᱩᱣᱟᱜ ᱨᱚᱲ ᱞᱟᱸᱫᱟ ᱛᱟᱨ ᱪᱮᱛᱟᱱ ᱛᱟᱨ ᱛᱮ, ᱪᱟᱸᱫᱟᱱᱟᱜ ᱨᱚᱲ ᱞᱟᱸᱫᱟ ᱵᱤᱱᱟᱹ ᱛᱟᱨ ᱛᱮ᱾ ᱟᱫᱚ ᱵᱤᱫᱩ ᱪᱟᱸᱫᱟᱱ ᱚᱠᱚᱭ ᱠᱟᱱᱟ ᱠᱤᱱ, ᱚᱠᱟᱨᱮᱱ ᱠᱟᱱᱟ ᱠᱤᱱ, ᱪᱮᱫ ᱞᱮᱠᱟ ᱠᱟᱛᱮ ᱠᱤᱱ ᱦᱮᱡ ᱟᱠᱟᱱᱟ, ᱱᱚᱣᱟ ᱠᱟᱹᱴᱤᱡ ᱞᱟᱹᱭ ᱥᱟᱱᱟᱧ ᱠᱟᱱᱟ᱾ ᱠᱟᱛᱷᱟ ᱦᱩᱭᱩᱜ ᱠᱟᱱᱟ, ᱪᱟᱭᱜᱟᱲ ᱟᱨ ᱢᱟᱱᱜᱟᱲ ᱨᱮ ᱡᱚᱠᱷᱚᱱ ᱤᱪᱟᱹᱜ ᱪᱟᱨᱮᱡ ᱥᱟᱨ ᱟᱨ ᱢᱩᱨᱩᱫ ᱵᱟᱦᱟ ᱠᱟᱹᱯᱤ ᱛᱮ ᱨᱮᱸᱜᱮᱡ ᱠᱤᱥᱟᱹᱲ ᱨᱮᱭᱟᱜ ᱵᱟᱹᱦᱩ ᱡᱟᱶᱟᱭ ᱫᱩᱞᱟᱹᱲ ᱫᱩᱯᱩᱞᱟᱹᱲ ᱠᱷᱚᱱ ᱮᱛᱚᱦᱚᱵ ᱟᱠᱟᱱᱟ᱾ ᱱᱚᱰᱮ ᱪᱟᱭᱜᱟᱲ ᱟᱨ ᱢᱟᱱᱜᱟᱲ ᱨᱮᱱ ᱦᱚᱲ ᱢᱟᱱᱮ ᱥᱤᱢᱟᱹ ᱞᱟᱹᱜᱤᱫ, ᱥᱟᱲᱮ ᱞᱟᱹᱜᱤᱫ, ᱢᱟᱱ ᱞᱟᱹᱜᱤᱫ, ᱤᱡᱽᱡᱚᱛ ᱞᱟᱹᱜᱤᱫ ᱛᱮ ᱡᱚᱠᱷᱚᱱ ᱤᱪᱟᱹᱜ ᱪᱟᱨᱮᱡ ᱢᱩᱨᱩᱫ ᱵᱟᱦᱟ ᱠᱟᱹᱯᱤ ᱛᱮ ᱢᱟᱯᱟᱜ ᱜᱚᱯᱚᱡ ᱠᱚ ᱱᱮᱣᱟᱜ ᱠᱟᱱᱟ, ᱩᱱᱨᱮ ᱢᱟᱨᱟᱝ ᱵᱩᱨᱩ ᱡᱟᱦᱮᱨ ᱟᱭᱳ ᱠᱤᱱ ᱢᱮᱱᱫᱟ, ᱡᱤᱵᱽ ᱡᱚᱱᱛᱩ ᱪᱮᱬᱮ ᱪᱤᱯᱨᱩ ᱵᱤᱧ ᱠᱤᱫᱤᱧ ᱨᱚᱴᱮ ᱠᱟᱴᱠᱚᱢ ᱞᱟᱝ ᱥᱟᱡᱟᱣ ᱠᱮᱫ ᱠᱚᱣᱟ, ᱡᱚᱦᱟᱨ ᱵᱟᱝ ᱠᱚ ᱮᱢᱟᱫ ᱞᱟᱝ ᱛᱮ ᱟᱞᱟᱝᱟᱜ ᱢᱚᱱ ᱵᱟᱝ ᱥᱟᱱᱛᱤ ᱞᱮᱱᱛᱮ ᱢᱟᱱᱟᱣ ᱜᱩᱱᱟᱹᱣ ᱧᱟᱢ ᱞᱟᱹᱜᱤᱫ ᱢᱟᱱᱣᱟ ᱞᱟᱝ ᱵᱮᱱᱟᱣ ᱠᱮᱫ ᱠᱚᱣᱟ, ᱵᱟᱨ ᱠᱟᱴᱟ ᱢᱟᱱᱣᱟ, ᱦᱚᱲ ᱧᱩᱛᱩᱢ ᱢᱟᱱᱣᱟ, ᱦᱚᱲ ᱞᱟᱝ ᱵᱮᱱᱟᱣ ᱠᱮᱫ ᱠᱚᱣᱟ᱾ ᱢᱮᱱᱠᱷᱟᱱ ᱱᱩᱠᱩᱣᱟᱜ ᱫᱟᱜ ᱥᱮᱡ ᱫᱚ ᱫᱚᱢᱮ ᱥᱚᱣᱟ, ᱮᱴᱟᱜ ᱠᱚᱣᱟᱜ ᱠᱷᱚᱱ ᱫᱚ, ᱰᱟᱝᱨᱤ ᱠᱟᱲᱟ ᱠᱚᱣᱟᱜ ᱠᱷᱚᱱ ᱫᱚ᱾ ᱟᱫᱚ ᱢᱮᱱᱫᱟ, ᱪᱮᱫᱟᱜ ᱠᱚ ᱜᱚᱡ ᱜᱚᱯᱚᱡ ᱠᱟᱱᱟ? ᱡᱩᱫᱤ ᱟᱠᱚ ᱥᱟᱨᱟᱫᱤᱱ ᱟᱠᱚ ᱢᱩᱫᱽᱨᱮ ᱮᱯᱮᱨ ᱦᱮᱸᱰᱮᱡ ᱜᱚᱡ ᱜᱚᱯᱚᱡ ᱨᱮᱜᱮ ᱠᱚ ᱛᱟᱦᱮᱱᱟ, ᱛᱟᱦᱚᱞᱮ ᱟᱞᱟᱝ ᱫᱚ ᱛᱤᱨᱮᱠᱚ ᱡᱚᱦᱟᱨ ᱟᱞᱟᱝ? ᱟᱫᱚ ᱚᱱᱟ ᱛᱮᱠᱤᱱ ᱧᱮᱞ ᱠᱮᱫᱟ, ᱢᱟᱨᱟᱝ ᱵᱩᱨᱩ ᱟᱨ ᱡᱟᱦᱮᱨ ᱟᱭᱳᱣᱟᱜ ᱫᱚ, ᱢᱟᱨᱟᱝ ᱵᱩᱨᱩ ᱫᱚᱭ ᱢᱮᱱ ᱠᱮᱫᱟ, ᱟᱢ ᱡᱟᱦᱮᱨ ᱟᱭᱳ ᱫᱚ ᱪᱟᱭ ᱜᱟᱲ ᱨᱮ ᱢᱟᱭᱱᱚ ᱧᱩᱛᱩᱢ ᱛᱮ ᱡᱚᱱᱚᱢ ᱦᱟᱛᱟᱣ ᱢᱮ᱾ ᱟᱨ ᱟᱢ ᱢᱟᱨᱟᱝ ᱵᱩᱨᱩ ᱫᱚ ᱢᱟᱱ ᱜᱟᱲ ᱨᱮ ᱵᱤᱫᱩ ᱨᱩᱯ ᱛᱮ ᱠᱷᱮᱯᱟ ᱠᱷᱮᱯᱟ ᱛᱮ ᱟᱞᱮ ᱟᱹᱛᱩ ᱛᱮ ᱤᱧ ᱦᱟᱨᱟ ᱩᱢᱮᱨᱚᱜ ᱚᱠᱛᱚ ᱨᱮ ᱟᱞᱮ ᱟᱹᱛᱩ ᱛᱮᱢ ᱦᱤᱡᱩᱜᱼᱟ᱾ ᱟᱫᱚ ᱩᱱᱠᱤᱱ ᱫᱚ ᱢᱟᱨᱟᱝ ᱵᱩᱨᱩ ᱜᱮ ᱵᱷᱮᱥ ᱠᱟᱛᱮ ᱢᱟᱭᱱᱚ ᱧᱩᱛᱩᱢ ᱡᱟᱱᱟᱢᱮ ᱦᱟᱛᱟᱣ ᱠᱮᱫᱟ ᱢᱟᱹᱡᱷᱤ ᱚᱲᱟᱜ ᱨᱮ᱾ ᱟᱪᱪᱷᱟ, ᱱᱩᱭ ᱢᱟᱨᱟᱝ ᱵᱩᱨᱩ ᱫᱚ ᱠᱚᱠᱚᱭ ᱡᱩᱜᱤ ᱥᱟᱵ ᱠᱟᱛᱮ ᱠᱚᱝᱠᱟ ᱵᱤᱫᱩ ᱧᱩᱛᱩᱢ ᱛᱮ ᱦᱮᱡ ᱮᱱᱟᱭ ᱱᱚᱰᱮ᱾ ᱟᱫᱚ ᱦᱟᱸᱜ ᱱᱚᱰᱮ ᱠᱟᱛᱷᱟ ᱱᱚᱣᱟ ᱢᱮᱱ ᱥᱟᱱᱟᱧ ᱠᱟᱱᱟ, ᱢᱟᱱᱮ ᱢᱟᱨᱟᱝ ᱵᱩᱨᱩ ᱜᱮ ᱵᱤᱫᱩ ᱠᱟᱱᱟᱭ ᱟᱨ ᱡᱟᱦᱮᱨ ᱟᱭᱳ ᱜᱮ ᱪᱟᱱᱫᱟᱱ ᱠᱟᱱᱟᱭ᱾ ᱱᱚᱣᱟ ᱱᱩᱠᱤᱱ ᱢᱟᱹᱱᱢᱤ ᱴᱷᱮᱱ ᱨᱚᱲ ᱨᱚᱯᱚᱲ ᱩᱫᱩᱜ ᱩᱯᱩᱫᱩᱜ ᱵᱤᱪᱟᱹᱨ ᱧᱟᱢ ᱞᱟᱹᱜᱤᱫ ᱛᱮ ᱢᱟᱹᱱᱢᱤ ᱵᱷᱮᱥ ᱦᱟᱛᱟᱣ ᱠᱟᱛᱮ ᱫᱩᱞᱟᱹᱲ ᱫᱚ ᱫᱩᱞᱟᱹᱲ ᱜᱮ, ᱨᱮᱸᱜᱮᱡ ᱠᱤᱥᱟᱹᱲ ᱮᱥᱮᱞ ᱦᱩᱸᱫᱩ ᱫᱚ ᱟᱞᱚᱯᱮ ᱵᱤᱪᱟᱹᱨᱟ᱾ ᱡᱟᱦᱟᱸᱭ ᱠᱤᱱ ᱢᱚᱱᱮ ᱢᱚᱱᱮ ᱡᱤᱣᱤ ᱡᱤᱣᱤ ᱢᱮᱥᱟ ᱟᱠᱟᱱ ᱛᱟᱹᱠᱤᱱᱟ, ᱚᱱᱠᱟᱱ ᱠᱤᱱ ᱫᱚ ᱟᱹᱠᱤᱱ ᱛᱮ ᱚᱲᱟᱜ ᱫᱩᱣᱟᱹᱨ ᱵᱮᱱᱟᱣ ᱦᱚᱪᱚ ᱠᱤᱱ ᱯᱮ, ᱥᱟᱹᱨᱤ ᱫᱷᱚᱨᱚᱢ ᱥᱟᱨᱱᱟ ᱫᱷᱚᱨᱚᱢ ᱵᱟᱝ ᱟᱯᱟᱡ ᱠᱟᱛᱮ ᱱᱤᱛ ᱡᱟᱦᱟᱸ ᱧᱮᱞᱚᱜ ᱠᱟᱱᱟ᱾ ᱟᱫᱚ ᱱᱚᱝᱠᱟ ᱠᱟᱛᱮ ᱡᱚᱠᱷᱚᱱ ᱜᱮ ᱱᱩᱭ ᱪᱟᱭᱜᱟᱲ ᱨᱮ ᱪᱟᱱᱫᱟᱱ ᱢᱟᱭ ᱫᱚ ᱦᱟᱸᱜ, ᱪᱟᱱᱫᱟᱱ ᱫᱚ ᱟᱹᱣᱨᱤ ᱠᱚ ᱧᱩᱛᱩᱢᱮᱭᱟ, ᱢᱟᱭᱱᱚ ᱢᱟᱭ ᱠᱚ ᱦᱩᱭᱩᱜ, ᱟᱫᱚ ᱩᱱᱤᱭᱟᱜ ᱦᱟᱨᱟ ᱡᱩᱢᱮᱱ ᱩᱢᱮᱨ ᱟᱫᱚ ᱠᱚ ᱢᱮᱱᱫᱟ, "ᱤᱭᱟᱹ ᱵᱟᱹᱵᱩ, ᱟᱢ ᱫᱚ ᱛᱤᱱᱟᱹᱜ ᱮᱢ ᱠᱚᱭ ᱵᱟᱲᱟᱭᱟ? ᱛᱚᱵᱮ ᱱᱩᱠᱩ ᱢᱟᱹᱡᱷᱤ ᱠᱚ ᱚᱲᱟᱜ ᱨᱮᱜᱮ ᱜᱩᱛᱤ ᱛᱟᱦᱮᱱ ᱢᱮ, ᱵᱤᱨ ᱵᱩᱨᱩ ᱠᱚ ᱮᱥᱮᱫ ᱚᱱᱟ ᱠᱚᱨᱮ ᱦᱚᱨᱚᱭ ᱢᱮ, ᱠᱩᱞ ᱛᱟᱹᱨᱩᱵ ᱠᱚ ᱞᱟᱜᱟ ᱠᱚᱢ᱾" ᱟᱫᱚ ᱱᱚᱝᱠᱟ ᱱᱚᱝᱠᱟ ᱠᱟᱛᱮᱫ ᱛᱤᱱᱟᱹᱜ ᱮᱢ ᱠᱚᱭ ᱵᱟᱲᱟᱭᱟ? ᱠᱚᱭ ᱠᱚᱭ ᱛᱮ ᱟᱫᱚ ᱩᱱᱠᱩ ᱚᱱᱟ ᱢᱟᱭᱱᱚ ᱢᱟᱭ ᱥᱮ ᱪᱟᱱᱫᱟᱱ ᱛᱟᱠᱚ ᱚᱲᱟᱜ ᱨᱮᱜᱮ ᱜᱩᱛᱤ ᱛᱟᱦᱮᱱᱟ᱾ ᱟᱫᱚ ᱦᱟᱱᱦᱟᱨ ᱦᱚᱧᱦᱟᱨ ᱥᱮ ᱟᱭᱳ ᱵᱟᱵᱟ ᱫᱚ ᱯᱮᱲᱟ ᱦᱚᱲᱚᱜ ᱠᱤᱱ ᱪᱟᱞᱟᱜ, "ᱤᱭᱟᱹ ᱵᱟᱹᱵᱩ, ᱛᱮᱦᱮᱧ ᱫᱚ ᱢᱟᱹᱭ ᱟᱢ ᱜᱮ ᱦᱟᱸᱜ ᱫᱟᱜ ᱢᱟᱹᱲᱤ ᱫᱚ ᱤᱫᱤᱭᱟᱭ ᱢᱮ", ᱪᱟᱱᱫᱟᱱ ᱥᱮ ᱢᱟᱭᱱᱚ ᱠᱚ ᱢᱮᱛᱟᱭᱟ᱾ ᱟᱨ ᱵᱤᱫᱩ ᱟᱨ ᱪᱟᱱᱫᱟᱱ ᱫᱚ ᱥᱮᱱ ᱠᱟᱛᱮᱫ ᱢᱟ ᱟᱹᱠᱤᱱ ᱢᱟᱠᱤᱱ ᱟᱞᱟᱝ ᱠᱟᱱ ᱜᱮ, ᱱᱩᱠᱤᱱ ᱫᱚ ᱢᱟᱹᱱᱢᱤ ᱵᱩᱡᱷᱟᱹᱣ ᱞᱟᱹᱜᱤᱫ ᱜᱮ ᱚᱱᱟ ᱫᱚᱠᱤᱱ ᱦᱟᱛᱟᱣ ᱠᱟᱫᱟ ᱡᱟᱱᱟᱢ ᱫᱚ᱾ ᱚᱱᱟ ᱛᱮᱠᱚ ᱢᱮᱱᱟ ᱢᱟᱹᱱᱢᱤ ᱫᱚᱠᱚ ᱡᱚᱱᱢᱚᱜᱼᱟ ᱟᱨ ᱠᱚ ᱜᱩᱡᱩᱜᱼᱟ, ᱵᱚᱸᱜᱟ ᱫᱚᱠᱚ ᱩᱯᱮᱞᱚᱜᱼᱟ ᱟᱨ ᱠᱚ ᱪᱷᱟᱱᱚᱜᱼᱟ᱾ ᱚᱱᱟ ᱠᱟᱛᱷᱟ ᱦᱟᱸᱜ ᱯᱮ ᱵᱩᱡᱟ᱾ ᱟᱫᱚ ᱱᱤᱛᱚᱜ ᱱᱚᱰᱮ ᱥᱮᱱ ᱟᱠᱟᱱᱟ᱾ ᱟᱫᱚ ᱥᱮᱱ ᱠᱟᱛᱮ ᱡᱚᱠᱷᱚᱱ ᱫᱟᱜ ᱢᱟᱹᱲᱤ ᱤᱫᱤᱭᱟᱭ ᱠᱟᱱᱟ, ᱟᱡ ᱜᱚᱜᱚ ᱫᱚ ᱯᱮᱲᱟ ᱦᱚᱲ, ᱟᱡ ᱵᱟᱵᱟ ᱦᱚᱸ ᱯᱮᱲᱟ ᱦᱚᱲ ᱢᱟᱭᱱᱚ ᱨᱮᱱ᱾ ᱟᱫᱚ ᱩᱱ ᱫᱚᱠᱤᱱ ᱢᱮᱱᱫᱟ, "ᱟᱞᱟᱝ ᱢᱟ ᱟᱞᱟᱝ ᱠᱟᱱ ᱜᱮ, ᱫᱮᱱ ᱛᱚᱵᱮ ᱟᱞᱟᱝ ᱫᱚ ᱟᱞᱟᱝᱟᱜ ᱫᱩᱞᱟᱹᱲ ᱫᱩᱯᱩᱞᱟᱹᱲ ᱠᱤᱱ ᱠᱷᱮᱱᱤᱡ ᱠᱟᱱᱟ᱾" ᱚᱱᱟ ᱠᱟᱛᱷᱟ ᱟᱹᱛᱩ ᱥᱩᱨ ᱥᱩᱯᱩᱨ ᱦᱚᱲ ᱠᱚ ᱵᱟᱲᱟᱭ ᱠᱮᱫ ᱠᱤᱱᱟ, ᱵᱟᱝᱢᱟ ᱯᱷᱟᱱᱞᱟ ᱨᱮᱱ ᱦᱚᱯᱚᱱ ᱮᱨᱟ ᱫᱚ ᱩᱱᱤ ᱜᱩᱛᱤ ᱠᱚᱲᱟ ᱥᱟᱶ ᱞᱚᱴᱯᱚᱴ᱾ ᱥᱮᱸᱜᱮᱞ ᱡᱩᱞᱩᱜ ᱞᱮᱠᱟ ᱠᱟᱛᱷᱟ ᱯᱟᱥᱱᱟᱣ ᱮᱱᱟ, ᱮᱠᱫᱚᱢ ᱟᱡ ᱵᱟᱵᱟ ᱴᱷᱮᱡ ᱫᱷᱟᱹᱨᱤᱡ ᱥᱮᱱ ᱮᱱᱟ, ᱢᱩ ᱞᱟᱦᱮᱨᱚᱜ ᱞᱮᱠᱟᱭ ᱟᱹᱭᱠᱟᱹᱣ ᱠᱮᱫᱟ᱾ ᱛᱟᱦᱚᱞᱮ ᱫᱮᱱ ᱵᱤᱪᱟᱹᱨ ᱫᱩᱲᱩᱵ ᱢᱟ, ᱱᱩᱭ ᱫᱚ ᱜᱚᱡᱮ ᱢᱟᱜᱮ ᱢᱟᱱᱮ᱾ ᱟᱫᱚ ᱩᱱᱨᱮ ᱟᱹᱠᱤᱱ ᱟᱹᱠᱤᱱ ᱠᱤᱱ ᱢᱮᱱᱫᱟ, "ᱟᱢ ᱠᱚ ᱜᱚᱡ ᱢᱮᱭᱟ, ᱟᱢ ᱫᱚ ᱵᱤᱫᱩ ᱫᱟᱲᱮ ᱡᱚᱝ ᱢᱮ᱾" ᱩᱱᱨᱮ ᱚᱱᱟ ᱠᱟᱸᱛ ᱠᱚᱨᱮ ᱛᱤ ᱠᱤᱱ ᱩᱢᱩᱠ ᱠᱚ ᱤᱭᱟᱹ ᱠᱟᱛᱮᱫ, ᱟᱫᱚ ᱥᱮᱥ ᱨᱮ ᱢᱮᱱ ᱠᱮᱫᱟ ᱠᱤᱱ, "ᱴᱷᱤᱠ ᱜᱮᱭᱟ, ᱡᱟᱭᱜᱟᱲ ᱢᱟᱱᱜᱟᱲ ᱢᱟᱹᱡᱷᱤᱭᱟᱜ ᱫᱩᱲᱩᱵ ᱫᱚ ᱡᱟᱦᱮᱨ ᱨᱮ ᱦᱩᱭᱩᱜᱼᱟ᱾" ᱡᱟᱦᱮᱨ ᱨᱮᱠᱚ ᱫᱩᱲᱩᱵ ᱠᱮᱫ ᱠᱤᱱᱟ᱾ ᱟᱫᱚ ᱠᱚ ᱢᱮᱱᱫᱟ, "ᱟᱹᱞᱤᱧ ᱡᱚᱠᱷᱚᱱ ᱢᱚᱱᱮ ᱡᱤᱣᱤ ᱢᱮᱥᱟ ᱟᱠᱟᱱ ᱛᱟᱹᱞᱤᱧᱟ, ᱟᱹᱞᱤᱧ..." ᱵᱟᱝ, ᱵᱟᱝ, ᱠᱚᱵᱷᱤ ᱛᱚ ᱵᱟᱝ ᱠᱚ ᱨᱮᱵᱮᱱ ᱞᱮᱱᱟ᱾ ᱩᱱᱫᱚ ᱵᱤᱫᱩ ᱫᱚᱠᱚ ᱜᱚᱡ ᱜᱤᱰᱤ ᱜᱮᱠᱚ ᱠᱚᱨᱟᱣ ᱞᱮᱫᱟ, ᱢᱚᱱᱮ ᱞᱮᱫᱟ᱾ ᱟᱫᱚ ᱵᱚᱸᱜᱟ ᱫᱟᱲᱮ ᱵᱩᱡᱽ ᱠᱟᱛᱮ ᱵᱤᱫᱩ ᱫᱚ ᱵᱩᱨᱩ ᱥᱮᱱᱮ ᱵᱚᱞᱚᱭᱮᱱ ᱠᱷᱟᱱ ᱥᱮᱱ ᱠᱟᱛᱮ ᱫᱚᱭ ᱠᱩᱞ ᱮᱱᱟ᱾ ᱟᱨ ᱱᱩᱠᱩ ᱵᱟᱱᱟᱨ ᱯᱟᱦᱴᱟ ᱠᱚ ᱢᱤᱫ ᱡᱳᱜ ᱠᱟᱛᱮ ᱱᱩᱭ ᱜᱩᱛᱤ ᱠᱚᱲᱟ ᱫᱚᱵᱚᱱ ᱜᱚᱡᱮ ᱜᱮᱭᱟ᱾ ᱥᱮᱱ ᱮᱱᱟ ᱠᱚ ᱟᱜᱼᱥᱟᱨ ᱛᱟᱹᱯᱤᱧ ᱟᱛᱮᱫ ᱵᱤᱫᱩ ᱠᱚ ᱜᱚᱡ᱾ ᱧᱮᱞᱮ ᱠᱟᱱᱟ ᱠᱚ ᱚᱱᱟ ᱠᱚᱨᱮ ᱟᱨᱟᱢ ᱥᱮ ᱟᱸᱜᱚᱵ ᱵᱟᱲᱟᱭᱮᱫᱟᱭ ᱛᱟᱹᱨᱩᱵ᱾ ᱟᱫᱚ ᱠᱚ ᱢᱮᱱᱫᱟ, "ᱱᱩᱭ ᱛᱟᱹᱨᱩᱵ ᱜᱮ ᱠᱮᱡᱟᱱ ᱵᱤᱫᱩ ᱫᱚᱭ ᱡᱚᱢ ᱠᱮᱫᱮᱭᱟ᱾" ᱢᱮᱱᱠᱷᱟᱱ ᱵᱤᱫᱩ ᱜᱮ ᱛᱟᱹᱨᱩᱵ ᱠᱟᱱᱟ, ᱚᱱᱟ ᱫᱚ ᱵᱟᱠᱚ ᱵᱩᱡᱽ ᱞᱮᱫᱟ᱾ ᱟᱫᱚ ᱚᱱᱟ ᱠᱷᱟᱱ ᱪᱟᱸᱫᱟᱱ ᱦᱚᱸ ᱩᱱᱤ ᱵᱤᱫᱩ ᱠᱚ ᱜᱚᱡᱮ ᱠᱟᱱᱟ ᱵᱚᱛᱚᱨ ᱛᱮ ᱱᱩᱭ ᱦᱚᱸᱭ ᱪᱷᱟᱱ ᱮᱱᱟ, ᱵᱟᱭ ᱧᱟᱢᱚᱜ ᱠᱟᱱᱟ᱾ ᱛᱟᱦᱚᱞᱮ ᱪᱮᱫ ᱠᱚ ᱪᱤᱠᱟᱹ ᱠᱮᱫᱟ? ᱩᱱᱤ ᱞᱮᱠᱟᱜᱮ ᱢᱤᱫᱴᱟᱝ ᱪᱟᱸᱫᱟᱱ ᱫᱟᱨᱮ ᱵᱩᱴᱟᱹᱨᱮ ᱠᱷᱤᱯᱤ ᱠᱩᱝᱠᱤ ᱠᱚ ᱧᱟᱢ ᱠᱮᱫᱮᱭᱟ᱾ ᱟᱫᱚ ᱠᱚ ᱢᱮᱱᱫᱟ, "ᱮᱭᱟ, ᱱᱩᱭ ᱫᱚ ᱢᱟᱭᱱᱚ ᱢᱟᱭ ᱞᱮᱠᱟᱭ ᱧᱮᱞᱚᱜ ᱠᱟᱱ ᱫᱚ᱾" ᱟᱫᱚ ᱩᱱ ᱦᱤᱞᱳᱜ ᱠᱷᱚᱡ ᱜᱮ ᱩᱱᱤ ᱫᱚ ᱪᱟᱸᱫᱟᱱ, ᱵᱤᱫᱩ ᱪᱟᱸᱫᱟᱱ ᱧᱩᱛᱩᱢ ᱫᱚ ᱚᱸᱰᱮ ᱠᱷᱚᱱ ᱚᱱᱠᱟ ᱠᱟᱛᱮ ᱩᱛᱯᱚᱛᱛᱤ ᱠᱟᱱᱟ᱾ ᱢᱟᱱᱮ ᱢᱟᱨᱟᱝ ᱵᱩᱨᱩ ᱡᱟᱦᱟᱸᱭ ᱠᱟᱱᱟᱭ, ᱩᱱᱤ ᱜᱮ ᱟᱪᱮᱛ ᱟᱪᱮᱛᱤᱭᱟᱹ, ᱢᱟᱱᱮ ᱪᱷᱟᱛᱨᱚ ᱪᱷᱟᱛᱨᱤ ᱠᱷᱚᱡ ᱫᱚ ᱩᱱᱠᱤᱱ ᱜᱮ ᱵᱤᱫᱩ᱾ ᱚᱱᱟᱛᱮ ᱱᱮᱦᱚᱨ ᱥᱮᱨᱮᱧ ᱨᱮ ᱜᱩᱨᱩ ᱜᱚᱢᱠᱮ ᱜᱟᱜ ᱟᱠᱟᱫᱟ, ᱡᱚᱦᱟᱨ ᱡᱚᱦᱟᱨ ᱵᱤᱫᱩ ᱪᱟᱸᱫᱟᱱ, ᱜᱩᱱ ᱵᱤᱨᱫᱟᱹ ᱪᱟᱪᱟᱞ ᱠᱤᱱ, ᱚᱨ ᱵᱤᱨᱫᱟᱹ ᱜᱮᱭᱟᱱ ᱪᱟᱪᱟᱞ ᱠᱤᱱ᱾ ᱟᱵᱮᱱᱟᱜ ᱫᱟᱭᱟ ᱢᱟᱭᱟ ᱛᱮ ᱥᱮᱭᱟᱱ ᱠᱚᱠᱚ ᱱᱚᱭᱚᱱᱚᱜ ᱠᱟᱱ, ᱫᱮᱥᱮ ᱤᱧ ᱦᱚᱸ ᱵᱤᱫᱩ ᱪᱟᱸᱫᱟᱱ ᱫᱤᱥᱟᱹ ᱟᱢᱟᱧ, ᱢᱚᱱᱮ ᱟᱞᱚ ᱮᱴᱟᱜᱚᱜ ᱢᱟ, ᱢᱚᱱᱮ ᱢᱮᱫ ᱛᱮ ᱵᱩᱥᱟᱹᱲᱟᱹᱧ ᱢᱟ, ᱵᱩᱜᱤ ᱵᱟᱹᱲᱤᱡ ᱡᱚᱛᱚᱧ ᱧᱮᱞ ᱧᱟᱢᱟ᱾ ᱟᱫᱚ ᱤᱧ ᱫᱚ ᱵᱤᱫᱩ ᱪᱟᱸᱫᱟᱱ ᱨᱮᱱᱟᱜ ᱱᱮᱦᱚᱨ ᱡᱚᱦᱟᱨ ᱛᱮᱦᱚᱸ ᱤᱧ ᱫᱤᱞᱜᱟᱨ ᱥᱚᱠᱛᱤ ᱠᱚᱧ ᱧᱟᱢ ᱟᱠᱟᱫᱟ, ᱮᱱᱟᱝ ᱤᱧ ᱞᱟᱹᱭ ᱠᱮᱫ ᱞᱮᱠᱟ᱾ ᱦᱮᱸ, ᱟᱫᱚ ᱦᱚᱸᱜᱼᱚ ᱱᱚᱝᱠᱟ ᱠᱟᱛᱮ ᱵᱤᱫᱩ ᱫᱚ ᱡᱟᱦᱟᱸᱭ ᱫᱚᱭ ᱵᱟᱝ ᱠᱟᱱᱟ, ᱢᱟᱨᱟᱝ ᱵᱩᱨᱩᱣᱟᱜ ᱜᱮ ᱢᱟᱹᱱᱢᱤ ᱵᱩᱡᱷᱟᱹᱣ ᱨᱮᱱᱟᱜ ᱤᱭᱟᱹ ᱜᱮ᱾ ᱟᱫᱚ ᱱᱚᱰᱮ ᱢᱚᱦᱟᱫᱮᱵ ᱢᱟᱱᱰᱤ ᱢᱮᱱᱫᱟᱭ, ᱜᱩᱨᱩ ᱜᱚᱢᱠᱮ ᱱᱟᱴᱚᱠ ᱨᱮ ᱦᱤᱨᱳ ᱦᱤᱨᱳᱭᱤᱱᱮ ᱵᱮᱱᱟᱣ ᱠᱮᱫ ᱠᱤᱱᱟ᱾ ᱛᱚ ᱨᱟᱢ ᱦᱚᱸᱛᱚ ᱱᱟᱴᱚᱠ, ᱨᱟᱢᱟᱭᱚᱱ ᱦᱚᱸᱛᱚ ᱱᱟᱴᱚᱠ, ᱢᱚᱦᱟᱵᱷᱟᱨᱚᱛ ᱦᱚᱸᱛᱚ ᱱᱟᱴᱚᱠ᱾ ᱟᱫᱚ ᱱᱤᱛᱚᱜ ᱦᱚᱞᱟ ᱢᱟᱫᱷᱮᱨ ᱢᱤᱫᱴᱟᱝ ᱴᱤᱵᱷᱤᱧ ᱧᱮᱞ ᱠᱮᱫᱟ ᱡᱮ ᱵᱟᱝᱢᱟ ᱡᱟᱦᱟᱸᱭ ᱠᱚ ᱥᱟᱨᱮᱡ ᱫᱷᱚᱨᱚᱢ ᱵᱮᱝᱜᱚᱞ ᱨᱮᱱ ᱠᱚ ᱯᱷᱟᱭᱴᱟᱨ ᱮᱫᱟ, ᱢᱮᱱᱫᱟ ᱩᱱᱤ ᱡᱚᱢᱥᱤᱢ ᱵᱤᱱᱛᱤ ᱦᱚᱸ ᱠᱟᱹᱦᱱᱤ ᱠᱟᱱᱟ, ᱚᱱᱟ ᱫᱚ ᱫᱷᱚᱨᱚᱢ ᱯᱩᱛᱷᱤ ᱫᱚ ᱵᱟᱝ ᱠᱟᱱᱟ᱾ ᱡᱚᱛᱚ ᱥᱩᱵᱳᱫ ᱛᱩᱵᱳᱫ ᱠᱚ ᱮᱜᱮᱨᱮᱫ ᱠᱚᱣᱟ᱾ ᱟᱫᱚ ᱱᱚᱣᱟ ᱦᱚᱛᱮᱡ ᱛᱤᱧ ᱧᱮᱞ ᱮᱫᱟ, ᱵᱤᱫᱩ ᱪᱟᱸᱫᱟᱱ ᱫᱚ ᱡᱟᱹᱛᱟᱜ ᱡᱟᱱᱟᱢᱟᱜ ᱢᱟᱨᱟᱝ ᱵᱩᱨᱩ ᱡᱟᱦᱮᱨ ᱟᱭᱳ ᱠᱟᱱᱟ ᱠᱤᱱ᱾ ᱢᱟᱨᱟᱝ ᱵᱩᱨᱩ ᱡᱟᱦᱮᱨ ᱟᱭᱳ ᱫᱚ ᱪᱟᱹᱥᱤ ᱠᱚᱴᱷᱮᱡ᱾ ᱟᱪᱪᱷᱟ, ᱟᱵᱚ ᱯᱟᱲᱦᱟᱜ ᱠᱟᱱᱟ ᱵᱚᱱ ᱟᱪᱮᱛ ᱟᱪᱮᱛᱤᱭᱟᱹ ᱠᱚᱴᱷᱮᱡ ᱫᱚ ᱵᱤᱫᱩ ᱪᱟᱸᱫᱟᱱ, ᱱᱩᱠᱤᱱ ᱫᱚ ᱫᱤᱱᱚᱨ ᱦᱤᱞᱳᱜ ᱫᱚ ᱵᱟᱹᱠᱤᱱ ᱦᱤᱡᱩᱜᱼᱟ᱾ ᱵᱟ, ᱢᱟᱜᱽ ᱵᱚᱸᱜᱟ ᱠᱩᱱᱟᱹᱢᱤ ᱦᱤᱞᱳᱜ ᱡᱟᱦᱟᱸᱭ ᱜᱮ ᱩᱱᱠᱤᱱ ᱴᱷᱮᱡ ᱠᱚ ᱨᱟᱜ ᱨᱚᱲᱟ, ᱜᱩᱱ ᱵᱤᱫᱽᱫᱟ ᱠᱚ ᱠᱷᱚᱡᱚᱜᱼᱟ, ᱡᱟᱦᱟᱸ ᱜᱮᱠᱚ ᱠᱷᱚᱡᱚᱜ, ᱞᱟᱡ ᱦᱟᱹᱥᱩ, ᱵᱚᱦᱚᱜ ᱦᱟᱹᱥᱩ, ᱵᱟᱹᱦᱩ ᱡᱟᱶᱟᱭ, ᱡᱟᱦᱟᱸ ᱜᱮ, ᱩᱱ ᱦᱤᱞᱳᱜ ᱚᱱᱟ ᱠᱟᱛᱷᱟ ᱩᱱᱠᱩᱣᱟᱜ, ᱩᱱᱠᱤᱱ ᱴᱷᱮᱱ ᱰᱟᱭᱨᱮᱠᱴ ᱥᱚᱨᱟᱥᱚᱨᱤ ᱯᱨᱚᱫᱷᱟᱱ ᱢᱚᱱᱛᱨᱤ ᱥᱟᱶ ᱨᱚᱯᱚᱲ ᱞᱮᱠᱟᱱ ᱠᱟᱛᱷᱟ ᱠᱟᱱᱟ᱾ ᱢᱟᱜᱽ ᱠᱩᱱᱟᱹᱢᱤ ᱵᱤᱫᱩ ᱪᱟᱸᱫᱟᱱ ᱵᱚᱸᱜᱟ ᱵᱩᱨᱩ, ᱱᱚᱰᱮ ᱦᱟᱲᱟᱢ ᱫᱩᱲᱩᱢ ᱟᱭᱳ ᱵᱟᱵᱟ ᱜᱮᱡ ᱜᱩᱨᱤᱡ ᱛᱤᱯᱤ ᱥᱚᱵᱚᱜ ᱠᱟᱛᱮᱫ, ᱢᱟᱜᱽ ᱠᱩᱱᱟᱹᱢᱤ ᱫᱤᱱ ᱫᱚ 22 ᱰᱤᱥᱮᱢᱵᱚᱨ ᱫᱤᱱ ᱞᱮᱠᱟ ᱵᱚᱸᱜᱟ ᱵᱩᱨᱩ ᱫᱷᱮᱭᱟᱱ ᱠᱟᱛᱮᱫ, ᱡᱚᱛᱚ ᱠᱚᱜᱮ ᱩᱢ ᱯᱷᱟᱨᱪᱟ ᱛᱤᱠᱤ ᱥᱚᱵᱚᱫ ᱠᱟᱛᱮ ᱩᱱᱠᱤᱱᱟᱜ ᱢᱟᱱᱟᱣ ᱫᱚ ᱮᱠᱟᱞ ᱞᱟᱹᱠᱛᱤᱜ ᱠᱟᱱᱟ᱾ ᱱᱚᱣᱟ ᱛᱮᱫᱚ ᱢᱟᱱᱮ ᱡᱟᱦᱮᱨ ᱟᱡ ᱫᱩᱫᱩ ᱵᱟ ᱫᱟᱫᱟ ᱦᱟᱲᱟᱢ ᱡᱤᱣᱮᱫ ᱵᱚᱸᱜᱟ, ᱵᱤᱫᱩ ᱡᱤᱣᱮᱫ ᱵᱚᱸᱜᱟ ᱪᱟᱸᱫᱟᱱ, ᱱᱚᱣᱟ ᱠᱟᱛᱷᱟ ᱠᱟᱱᱟ᱾ ᱩᱱᱤ ᱱᱚᱣᱟ ᱤᱧ ᱢᱮᱱ ᱥᱟᱱᱟᱧ ᱠᱟᱱᱟ᱾ ᱚᱱᱟ ᱦᱚᱛᱮᱡ ᱛᱮ ᱡᱟᱦᱟᱸ ᱢᱟᱜᱽ ᱠᱩᱱᱟᱹᱢᱤ ᱦᱤᱡᱩᱜ ᱠᱟᱱᱟ, ᱚᱠᱚᱭ ᱥᱟᱱᱛᱟᱲ ᱦᱚᱸ ᱵᱤᱫᱩ ᱪᱟᱸᱫᱟᱱ ᱵᱚᱸᱜᱟ ᱵᱩᱨᱩ ᱨᱮ ᱜᱚᱰ ᱡᱚᱦᱟᱨ ᱛᱮ ᱟᱞᱚᱵᱚᱱ ᱛᱟᱭᱚᱢᱚᱜ ᱢᱟ, ᱱᱚᱣᱟ ᱤᱧ ᱫᱤᱥᱚᱢ ᱦᱚᱲ ᱥᱟᱸᱫᱮᱥ ᱮᱢ ᱥᱟᱱᱟᱧ ᱠᱟᱱᱟ᱾ ᱢᱮᱱᱠᱷᱟᱱ ᱱᱚᱰᱮ ᱟᱨᱦᱚᱸ ᱠᱩᱠᱞᱤ ᱨᱟᱠᱟᱵᱟ ᱜᱚᱢᱠᱮ, ᱢᱮᱲ ᱵᱚᱸᱜᱟ ᱟᱨ ᱵᱟᱝᱢᱟ ᱥᱚᱨᱚᱥᱚᱛᱤ ᱡᱟᱦᱟᱸ ᱞᱮᱠᱟ ᱢᱮᱱᱟᱜ ᱠᱚᱣᱟ, ᱫᱮᱵᱤ ᱫᱩᱨᱜᱟ, ᱱᱩᱠᱩ ᱴᱷᱮᱱ ᱠᱷᱚᱱ ᱦᱚᱸ ᱟᱭᱢᱟ ᱫᱷᱩᱢ ᱫᱟᱲᱮ ᱧᱟᱢᱚᱜᱼᱟ᱾ ᱱᱚᱝᱠᱟ ᱞᱮᱠᱟᱜᱮ ᱟᱭᱢᱟ ᱜᱟᱹᱠᱷᱩᱲᱟᱱ ᱜᱚᱢᱠᱮ ᱢᱮᱱᱟᱜ ᱠᱚᱣᱟ, ᱩᱱᱠᱩ ᱠᱚᱦᱚᱸ ᱠᱚ ᱞᱟᱹᱭᱟ᱾ ᱥᱟᱶ ᱥᱟᱶᱛᱮ ᱱᱩᱠᱩ ᱥᱚᱨᱚᱥᱚᱛᱤ ᱥᱟᱶ ᱥᱟᱶᱛᱮ ᱚᱱᱚᱞ ᱵᱚᱸᱜᱟ ᱵᱤᱫᱩ ᱪᱟᱸᱫᱟᱱ ᱡᱟᱦᱟᱸᱢ ᱢᱮᱱᱫᱟ, ᱱᱩᱠᱤᱱᱟᱜ ᱢᱟᱱᱮ ᱱᱩᱠᱤᱱᱟᱜ ᱡᱳᱜᱟᱡᱳᱜᱽ ᱫᱚ ᱚᱠᱟᱨᱮ? ᱚᱠᱚᱭ ᱠᱤᱱ ᱢᱚᱡᱟ ᱥᱮ ᱠᱷᱮᱨᱣᱟᱞ ᱥᱮ ᱥᱟᱱᱛᱟᱲ ᱥᱮ ᱟᱹᱫᱤᱵᱟᱹᱥᱤ ᱡᱟᱦᱟᱸᱭ ᱟᱪᱮᱫ ᱟᱪᱮᱛᱤᱭᱟᱹ ᱠᱚ ᱢᱮᱱᱟᱜ ᱠᱚᱣᱟ, ᱚᱠᱚᱭ ᱠᱚ ᱵᱚᱸᱜᱟ ᱟᱹᱠᱤᱱ ᱞᱮᱠᱷᱟᱱ ᱡᱚᱛᱷᱟᱛᱚᱜᱼᱟ ᱢᱮᱱᱛᱮᱢ ᱢᱚᱱᱮᱭᱟ? ᱱᱚᱰᱮ ᱯᱨᱚᱠᱨᱤᱛᱤ ᱯᱩᱡᱟᱹ ᱫᱟᱨᱮ ᱫᱷᱤᱨᱤ ᱟᱨ ᱢᱟᱱᱮ ᱢᱮᱲ ᱵᱚᱸᱜᱟ ᱚᱠᱚᱭ ᱠᱤᱱ ᱵᱮᱥᱟ ᱵᱟᱝᱠᱤᱱ ᱵᱮᱥᱟ, ᱱᱚᱣᱟ ᱫᱚ ᱟᱠᱟᱥ ᱡᱩᱢᱤᱱ ᱯᱷᱟᱨᱟᱠ ᱠᱟᱛᱷᱟ ᱠᱟᱱᱟ᱾ ᱠᱟᱨᱚᱱ ᱫᱚ ᱟᱢ ᱛᱮᱜᱮ ᱟᱢ ᱵᱩᱡᱽ ᱢᱮ, ᱢᱟᱱᱮ ᱡᱚ ᱵᱟᱦᱟ ᱨᱟᱱ ᱢᱩᱨᱜᱟᱹᱱ ᱥᱟᱦᱟᱱ ᱥᱟᱠᱟᱢ ᱩᱢᱩᱞ ᱚᱠᱥᱤᱡᱮᱱ ᱫᱚ ᱫᱟᱨᱮ ᱠᱷᱚᱱ ᱧᱟᱢᱚᱜᱼᱟ᱾ ᱫᱟᱨᱮ ᱨᱮ ᱫᱟᱜ ᱫᱩᱞ, ᱫᱟᱨᱮ ᱨᱮ ᱡᱚᱦᱟᱨ, ᱱᱚᱣᱟ ᱫᱚ ᱟᱢᱟᱜ ᱵᱩᱫᱽᱫᱷᱤᱢᱟᱱ ᱦᱚᱲᱟᱜ ᱠᱟᱹᱢᱤ ᱠᱟᱱᱟ᱾ ᱢᱮᱱᱠᱷᱟᱱ ᱜᱚᱡ ᱫᱟᱨᱮ ᱨᱮ ᱥᱮ ᱥᱚᱨᱚᱥᱚᱛᱤ ᱯᱩᱡᱟᱹ ᱨᱮ ᱪᱮᱫ ᱧᱟᱢᱚᱜᱼᱟ? ᱱᱚᱰᱮ ᱫᱚ ᱚᱠᱥᱤᱡᱮᱱ ᱫᱚ ᱵᱟᱝ ᱧᱟᱢᱚᱜᱼᱟ, ᱠᱟᱨᱵᱚᱱ ᱰᱟᱭ ᱚᱠᱥᱟᱭᱤᱰ ᱧᱟᱢᱚᱜᱼᱟ᱾ ᱱᱚᱰᱮ ᱠᱷᱚᱱ ᱜᱮ ᱞᱚᱡᱤᱠ ᱢᱮᱡᱤᱠ ᱵᱤᱪᱟᱨ ᱫᱚ, ᱢᱟᱱᱮ ᱤᱧ ᱪᱮᱫ ᱤᱧ ᱡᱤᱱᱤᱥ ᱤᱧ ᱡᱚᱦᱟᱨ ᱜᱚᱸᱥᱟᱭ ᱟᱸᱡᱤᱨ ᱫᱟᱨᱮ ᱡᱟᱹᱱᱩᱢ ᱫᱟᱨᱮ ᱡᱚᱢ ᱥᱟᱱᱟᱧ ᱠᱟᱱᱟ, ᱨᱮᱸᱜᱮᱡ ᱟᱠᱟᱫᱤᱧᱟ, ᱡᱟᱹᱱᱩᱢ ᱠᱚ ᱟᱞᱚᱧ ᱯᱟᱹᱴᱤᱜ ᱢᱟ, ᱩᱱᱤ ᱡᱟᱹᱱᱩᱢ ᱫᱟᱨᱮ ᱦᱚᱸᱭ ᱠᱩᱥᱤᱜᱼᱟ, ᱢᱮᱱᱟ ᱡᱚᱦᱟᱨ ᱟᱠᱟᱫᱤᱧ ᱠᱟᱱᱟ, ᱡᱚᱢ ᱦᱚᱪᱚᱭ ᱵᱟᱝ ᱟᱫᱷᱤᱜ ᱛᱤᱧᱟ᱾ ᱟᱨ ᱡᱩᱫᱤ ᱵᱟᱝ ᱡᱚᱦᱟᱨ ᱠᱟᱛᱮᱢ ᱫᱮᱡᱚᱜ ᱠᱷᱟᱱ ᱫᱚ ᱨᱟᱹᱯᱩᱫ ᱠᱟᱛᱟᱢᱟᱭ ᱰᱟᱹᱨ ᱠᱚ, ᱢᱮᱱᱟ ᱟᱢ ᱞᱟᱹᱜᱤᱫ ᱜᱤᱧ ᱡᱚ ᱟᱠᱟᱱᱟ᱾ ᱟᱫᱚ ᱚᱱᱟ ᱦᱚᱛᱮᱡ ᱛᱮ ᱤᱧ ᱫᱚ ᱱᱚᱣᱟ ᱠᱟᱛᱷᱟ ᱵᱤᱪᱟᱨ ᱫᱚ ᱟᱢ ᱪᱮᱫ ᱮᱢ ᱡᱚᱦᱟᱨᱟᱜ ᱠᱟᱱᱟ, ᱟᱢ ᱛᱮᱜᱮ ᱟᱢᱟᱜ ᱢᱮᱫᱦᱟ, ᱟᱢ ᱛᱮᱜᱮ ᱟᱢᱟᱜ ᱵᱤᱪᱟᱨᱚᱜ ᱢᱮ᱾ ᱡᱮ ᱥᱚᱱᱟ ᱨᱮᱭᱟᱜ ᱪᱮᱭᱟᱨ ᱨᱮ ᱞᱚᱠᱠᱷᱤ ᱫᱚᱭ ᱫᱩᱲᱩᱵ ᱟᱠᱟᱱᱟ ᱟᱨ ᱚᱱᱟ ᱥᱚᱱᱤ ᱫᱚᱭ ᱫᱩᱲᱩᱵ ᱟᱠᱟᱱᱟ ᱥᱴᱤᱞ ᱡᱷᱟᱠ ᱡᱷᱟᱠ ᱮᱥᱮᱞ ᱧᱮᱞ ᱛᱮ, ᱪᱮᱦᱨᱟ ᱧᱮᱞ ᱛᱮ᱾ ᱟᱫᱚ ᱠᱨᱤᱥᱱᱚ ᱴᱷᱮᱡ ᱠᱤᱱ ᱵᱤᱪᱟᱹᱨ ᱮᱫᱟ, ᱚᱠᱚᱭ ᱞᱤᱧ ᱫᱟᱹᱢᱤ ᱦᱚᱲ ᱠᱟᱱᱟ? ᱟᱫᱚᱭ ᱢᱮᱱᱫᱟ, ᱟᱵᱮᱱ ᱫᱚ ᱵᱟᱱᱟ ᱦᱚᱲ ᱜᱮ ᱫᱟᱹᱢᱤ ᱜᱮ, ᱦᱤᱨᱳ ᱜᱮᱵᱮᱱ ᱧᱮᱞᱚᱜ ᱠᱟᱱᱟ, ᱥᱨᱤ ᱫᱮᱵᱤ ᱞᱮᱠᱟ, ᱢᱮᱱᱠᱷᱟᱱ ᱟᱵᱮᱱᱟᱜ ᱪᱮᱭᱟᱨ ᱜᱮ ᱤᱫᱤ ᱵᱮᱱ ᱦᱟᱴ ᱵᱟᱡᱟᱨ ᱢᱟᱨᱠᱮᱴ, ᱚᱠᱚᱭᱟᱜ ᱰᱷᱮᱨ ᱫᱟᱢ ᱵᱮᱱ ᱧᱟᱢᱟ ᱩᱱᱤ ᱜᱮ ᱫᱟᱹᱢᱤᱜᱼᱟ᱾ ᱚᱱᱟ ᱦᱚᱛᱮᱡ ᱛᱤᱧ ᱢᱮᱱᱫᱟ, ᱥᱚᱨᱚᱥᱚᱛᱤ ᱠᱚᱫᱚ ᱢᱟᱱᱮ ᱪᱮᱫ ᱤᱧ ᱢᱮᱱᱟ, ᱡᱚᱲᱚ ᱯᱚᱫᱟᱨᱛᱷᱚ, ᱱᱚᱣᱟ ᱠᱚᱫᱚ ᱢᱩᱞᱞᱚᱦᱤᱱ, ᱠᱟᱨᱵᱚᱱ ᱰᱟᱭᱚᱠᱥᱟᱭᱤᱰ ᱧᱟᱢᱚᱜ ᱠᱟᱱᱟ, ᱟᱨ ᱡᱟᱦᱟᱸ ᱯᱨᱟᱠᱨᱤᱛᱤᱠ ᱥᱮ ᱵᱤᱫᱩ ᱪᱟᱸᱫᱟᱱ ᱥᱮ ᱡᱟᱦᱮᱨ, ᱱᱚᱣᱟ ᱠᱚᱫᱚ ᱵᱚᱦᱩᱛ ᱫᱟᱢᱤ ᱡᱤᱱᱤᱥ ᱠᱟᱱᱟ᱾ ᱱᱚᱣᱟ ᱠᱚᱫᱚ ᱯᱚᱭᱥᱟ ᱫᱤᱭᱮ ᱵᱟᱝ ᱧᱟᱢᱚᱜᱼᱟ᱾ ᱫᱷᱟᱹᱨᱛᱤ ᱨᱮ ᱫᱟᱨᱮ ᱫᱟᱨᱮ ᱵᱟᱝ ᱛᱟᱦᱮᱸ ᱞᱮᱱᱠᱷᱟᱱ ᱢᱟᱹᱱᱢᱤ ᱠᱚ, ᱡᱤᱵᱽ ᱡᱚᱱᱛᱩ ᱠᱚ ᱵᱟᱠᱚ ᱛᱟᱦᱮᱱᱟ᱾ ᱚᱱᱟ ᱦᱚᱛᱮᱡ ᱛᱮ ᱢᱟ ᱤᱧᱟᱹᱜ ᱢᱮᱱ ᱫᱚ, ᱦᱚᱲ ᱫᱚᱠᱚ ᱢᱚᱪᱟ ᱢᱮᱱᱟᱜᱼᱟ, ᱵᱟᱱᱟᱨ ᱜᱮ ᱟᱠᱚᱣᱟᱜ ᱴᱷᱮᱡ ᱫᱚ ᱟᱠᱚ ᱞᱮᱠᱟ ᱢᱚᱱᱮ ᱠᱚ ᱢᱮᱱ ᱨᱮᱦᱚᱸ, ᱟᱵᱚ ᱴᱷᱮᱡ ᱫᱚ ᱢᱮᱲ ᱵᱚᱸᱜᱟ ᱨᱮᱱᱟᱜ ᱢᱩᱞᱞᱚ ᱫᱚ ᱜᱚᱡ ᱜᱩᱰᱩ ᱨᱮᱱᱟᱜ ᱦᱚᱸ ᱢᱩᱨᱟᱹᱫ ᱵᱟᱹᱱᱩᱜᱼᱟ᱾ ᱚᱱᱟ ᱦᱚᱛᱮᱡ ᱛᱮ ᱚᱱᱟ ᱵᱟᱝ ᱡᱚᱦᱟᱨ ᱠᱟᱛᱮ ᱵᱚᱨᱪᱚᱝ ᱥᱮᱛᱟ ᱯᱩᱥᱤ ᱠᱚᱣᱟᱜ ᱫᱟᱜ ᱥᱮᱡ ᱡᱚᱦᱟᱨᱟᱜ ᱵᱮᱥᱟ, ᱡᱮ ᱥᱚᱨᱚᱥᱚᱛᱤ ᱡᱚᱦᱟᱨ ᱵᱟᱝ ᱵᱮᱥᱟ᱾ ᱪᱮᱫᱟᱜ? ᱢᱮᱱᱠᱷᱟᱱ ᱠᱩᱠᱞᱤ ᱢᱟ ᱱᱚᱰᱮ ᱦᱤᱡᱩᱜᱼᱟ, ᱚᱱᱚᱞ ᱵᱚᱸᱜᱟ ᱜᱮ ᱪᱮᱫᱟᱜ ᱞᱮ ᱵᱚᱸᱜᱟ ᱟᱭᱟ? ᱥᱚᱨᱚᱥᱚᱛᱤ ᱫᱚ ᱪᱮᱫᱟᱜ ᱵᱟᱝᱞᱮ ᱵᱚᱸᱜᱟ ᱟᱭᱟ? ᱱᱚᱰᱮ ᱪᱮᱫᱟᱜ ᱯᱮ ᱵᱟᱨᱚᱱᱟᱜ ᱞᱮᱭᱟ? ᱱᱚᱣᱟ ᱦᱚᱸᱛᱚ ᱠᱩᱠᱞᱤ ᱦᱮᱡ ᱫᱟᱲᱮᱭᱟᱜᱼᱟ᱾ ᱵᱟᱱᱟᱨ ᱜᱮ ᱢᱟ ᱟᱪᱮᱫ ᱟᱪᱮᱛᱤᱭᱟᱹ ᱠᱚᱢᱟ ᱱᱚᱣᱟ ᱦᱚᱸ ᱠᱩᱠᱞᱤ ᱨᱟᱠᱟᱵᱟ, ᱩᱱᱠᱩ ᱴᱷᱮᱱ ᱠᱷᱚᱱ ᱜᱮ ᱟᱞᱮ ᱥᱤᱠᱷᱱᱟᱹᱛ ᱞᱮ ᱧᱟᱢᱟ᱾ ᱢᱮᱲ ᱵᱚᱸᱜᱟ ᱵᱟᱫ ᱠᱟᱛᱮᱫ ᱵᱤᱫᱩ ᱪᱟᱸᱫᱟᱱ ᱥᱮ ᱚᱱᱚᱞ ᱵᱚᱸᱜᱟ ᱪᱮᱫᱟᱜ ᱞᱮ ᱵᱚᱸᱜᱟ ᱟᱹᱠᱤᱱᱟ? ᱱᱚᱣᱟ ᱦᱚᱸᱛᱚ ᱢᱤᱫᱴᱟᱝ ᱢᱟᱨᱟᱝ ᱠᱩᱠᱞᱤ ᱨᱟᱠᱟᱵ ᱠᱟᱱᱟ ᱥᱮ? ᱚᱱᱚᱞ ᱵᱚᱸᱜᱟ, ᱵᱚᱸᱜᱟ ᱵᱩᱨᱩᱣᱟᱜ ᱨᱮᱱᱟᱜ ᱵᱟᱫᱽᱫᱷᱚ ᱵᱟᱫᱷᱚᱠᱚᱛᱟ ᱫᱚ ᱱᱚᱣᱟ ᱠᱟᱱᱟ ᱡᱮ ᱢᱤᱫᱴᱟᱝ ᱜᱤᱫᱟᱹᱨ ᱢᱤᱫᱴᱟᱝ ᱚᱞ, ᱡᱟᱦᱟᱸ ᱚᱞ ᱛᱮ ᱟᱢᱟᱜ ᱨᱚᱲ ᱵᱟᱝ ᱯᱩᱥᱴᱟᱹᱜᱼᱟ, ᱚᱱᱟ ᱫᱚ ᱚᱞ ᱜᱮ ᱵᱟᱝ ᱠᱟᱱᱟ᱾ ᱡᱮᱢᱚᱱ ᱢᱤᱫᱴᱟᱝ ᱠᱩᱲᱤ ᱜᱤᱫᱟᱹᱨ ᱤᱝᱞᱤᱥ ᱢᱤᱰᱤᱭᱟᱢ ᱛᱮ ᱚᱱᱟᱨᱥ ᱤᱭᱟᱹᱭᱮᱫᱟᱭ, ᱟᱫᱚ ᱠᱚ ᱢᱮᱛᱟᱭ ᱠᱟᱱᱟ, "ᱟᱪᱪᱷᱟ ᱵᱟ ᱢᱟᱹᱭ ᱜᱤᱫᱟᱹᱨ, ᱟᱢ ᱫᱚ ᱢᱟᱥᱮ ᱞᱤᱠᱤᱡ ᱞᱤᱠᱤᱡ ᱦᱚᱲᱢᱚ ᱛᱟᱢ ᱫᱚ ᱚᱞ ᱢᱮ᱾" ᱟᱫᱚ ᱞᱟᱭᱠᱤᱴ ᱞᱟᱭᱠᱤᱴ ᱦᱚᱲᱢᱚ ᱛᱟᱢ ᱫᱚᱭ ᱚᱞ ᱠᱮᱫᱟ᱾ ᱞᱟᱡ ᱜᱚᱡ ᱵᱟᱝᱞᱟ ᱛᱮᱠᱚ ᱚᱞ ᱦᱚᱪᱚᱭᱮ ᱠᱟᱱᱟ, ᱵᱟᱝ ᱵᱷᱟᱞᱤ ᱯᱩᱥᱴᱟᱹᱜ ᱠᱟᱱᱟ᱾ ᱞᱟᱡ ᱵᱟᱝᱠᱷᱟᱡ ᱜᱚᱡ ᱮ ᱚᱞ ᱠᱮᱫᱟ, ᱢᱮᱱᱫᱟᱭ ᱜᱚᱡ ᱢᱟᱱᱮ ᱢᱮᱨᱚᱢ ᱠᱷᱩᱱᱴᱤ ᱛᱚᱞ ᱟᱨ, ᱦᱮᱸ, ᱜᱚᱡ, ᱚᱱᱟ ᱠᱚᱫᱚ ᱵᱟᱝ ᱯᱩᱥᱴᱟᱹᱜ ᱠᱟᱱᱟ᱾ ᱟᱫᱚ ᱱᱚᱰᱮ ᱟᱢ ᱡᱟᱦᱟᱸᱢ ᱢᱮᱱ ᱠᱮᱫᱟ ᱵᱤᱫᱩ ᱪᱟᱸᱫᱟᱱ ᱵᱚᱸᱜᱟ ᱵᱩᱨᱩ ᱢᱟᱱᱟᱣ ᱨᱮᱱᱟᱜ ᱠᱟᱛᱷᱟ, ᱩᱱᱤ ᱨᱚᱲᱮ ᱯᱩᱥᱴᱟᱹᱣ ᱮᱫᱟ, ᱟᱵᱚᱣᱟᱜ ᱵᱷᱟᱥᱟ ᱟᱫᱚᱜ ᱠᱟᱱ ᱛᱟᱦᱮᱱᱟ, ᱚᱱᱟᱭ ᱛᱚᱞ ᱠᱮᱫᱟ᱾ ᱢᱟᱱᱮ ᱵᱤᱸᱰᱤ ᱵᱟᱝᱠᱷᱟᱱ ᱴᱷᱤᱞᱤ ᱚᱦᱚ ᱫᱚᱲᱚᱢᱚᱜᱼᱟ, ᱵᱤᱸᱰᱤ ᱵᱟᱝᱠᱷᱟᱱ ᱴᱷᱤᱞᱤ ᱛᱟᱲᱠᱩᱡᱚᱜᱼᱟ, ᱠᱩᱲᱤ ᱵᱟᱝᱠᱷᱟᱱ ᱠᱚᱲᱟ ᱚᱦᱚᱭ ᱛᱟᱦᱮᱸ ᱠᱚᱜᱼᱟ, ᱠᱚᱲᱟ ᱵᱟᱝᱠᱷᱟᱱ ᱠᱩᱲᱤ ᱟᱸᱫᱟ ᱠᱚᱜᱼᱟ᱾ ᱜᱩᱨᱩ ᱜᱚᱢᱠᱮ ᱫᱚ ᱱᱚᱣᱟ ᱠᱟᱛᱷᱟᱭ ᱢᱮᱱ ᱠᱟᱫᱟ ᱡᱮ ᱠᱚᱲᱟ ᱠᱩᱲᱤ ᱠᱚᱫᱚ ᱟᱞᱚᱯᱮ ᱥᱤᱯᱤᱵᱤᱞᱚᱜᱼᱟ, ᱚᱱᱟ ᱫᱚ ᱵᱟᱝ᱾ ᱩᱱᱤ ᱫᱚᱭ ᱢᱮᱱᱫᱟ ᱠᱚᱲᱟ ᱠᱩᱲᱤ ᱠᱚᱦᱚᱸ ᱫᱩᱞᱟᱹᱲᱚᱜ ᱯᱮ, ᱯᱞᱟᱥ ᱟᱯᱮᱭᱟᱜ ᱚᱞ, ᱚᱞᱪᱤᱠᱤ ᱚᱞ ᱥᱚᱨᱜᱚ ᱠᱷᱚᱱ ᱦᱚᱸ ᱵᱮᱥᱤ ᱠᱩᱥᱤᱭᱟᱜ ᱯᱮ, ᱟᱯᱮᱭᱟᱜ ᱥᱟᱱᱛᱟᱲ ᱨᱚᱲ ᱢᱚᱨᱛᱚ ᱠᱷᱚᱱ ᱦᱚᱸ ᱵᱮᱥᱤ ᱠᱩᱥᱤᱭᱟᱜ ᱯᱮ, ᱟᱯᱮᱭᱟᱜ ᱫᱷᱚᱨᱚᱢ ᱪᱚᱨᱚᱠ ᱯᱟᱛᱟᱞᱯᱩᱨᱤ ᱠᱷᱚᱱ ᱦᱚᱸ ᱵᱮᱥᱤ ᱥᱤᱵᱤᱞᱟᱜ ᱯᱮ᱾ ᱢᱟᱱᱮ ᱩᱱᱤ ᱫᱚ ᱚᱞ ᱨᱚᱲ ᱫᱷᱚᱨᱚᱢ ᱫᱚ ᱚᱱᱟ ᱫᱩᱞᱟᱹᱲ ᱫᱩᱯᱩᱞᱟᱹᱲ ᱠᱷᱚᱱ ᱦᱚᱸ ᱵᱟᱹᱲᱛᱤ ᱜᱚᱨᱚᱡᱽ ᱫᱩᱞᱟᱹᱲ ᱥᱤᱵᱤᱞᱟᱜ ᱠᱟᱛᱷᱟᱭ ᱮᱢ ᱟᱠᱟᱫ ᱛᱮ, ᱥᱤᱵᱤᱞᱟᱧ ᱢᱮ ᱜᱟᱛᱮᱧ ᱥᱤᱵᱤᱞᱚᱜᱼᱟ, ᱚᱛ ᱢᱩᱪᱟᱹᱫ ᱜᱟᱛᱮ ᱥᱮᱨᱢᱟ ᱢᱩᱪᱟᱹᱫ, ᱚᱵᱚᱨ ᱵᱩᱨᱩ ᱪᱚᱴ ᱛᱮ ᱩᱰᱟᱹᱜ ᱞᱮᱠᱟ ᱨᱚᱦᱚᱲ ᱜᱟᱰᱮ ᱞᱟᱞᱮ ᱪᱟᱯᱟ᱾ ᱩᱱᱤ ᱫᱚ ᱠᱚᱲᱟ ᱠᱩᱲᱤ ᱫᱩᱞᱟᱹᱲ ᱫᱩᱯᱩᱞᱟᱹᱲ ᱠᱟᱛᱷᱟ ᱫᱚ ᱵᱟᱭ ᱟᱸᱡᱚᱢᱟ, ᱩᱱᱤ ᱫᱚ ᱦᱟᱭᱵᱨᱤᱰ ᱠᱞᱟᱥ ᱠᱟᱱᱟ᱾ ᱟᱢᱟᱜ ᱚᱞ ᱚᱞᱪᱤᱠᱤ, ᱟᱢᱟᱜ ᱨᱚᱲ ᱥᱟᱱᱛᱟᱲᱤ, ᱟᱢᱟᱜ ᱫᱷᱚᱨᱚᱢ ᱥᱟᱨᱱᱟ ᱯᱨᱚᱠᱨᱤᱛᱤ, ᱱᱚᱣᱟ ᱟᱢ ᱯᱩᱨᱟᱹᱯᱩᱨᱤ ᱟᱯᱱᱟᱨ ᱢᱮ, ᱛᱚᱵᱮ ᱟᱹᱱᱤᱡ ᱯᱤᱭᱳᱨ ᱥᱟᱱᱛᱟᱲ, ᱯᱤᱭᱳᱨ ᱟᱹᱫᱤᱵᱟᱹᱥᱤ, ᱯᱤᱭᱳᱨ ᱠᱷᱮᱨᱣᱟᱞ, ᱯᱤᱭᱳᱨ ᱫᱷᱟᱹᱨᱛᱤ ᱨᱮᱱ ᱵᱚᱸᱜᱟ ᱦᱚᱯᱚᱱ ᱞᱮᱠᱟᱛᱮᱢ ᱧᱩᱨᱩᱢᱚᱜᱼᱟ᱾ ᱟᱨ ᱵᱟᱝᱠᱷᱟᱱ ᱵᱷᱩᱛ ᱦᱚᱯᱚᱱ, ᱪᱩᱲᱠᱤᱱ ᱦᱚᱯᱚᱱ ᱥᱮ ᱥᱚᱨᱚᱥᱚᱛᱤ ᱦᱚᱯᱚᱱ ᱞᱮᱠᱟᱛᱮᱧ ᱧᱮᱞ ᱢᱮᱭᱟ ᱤᱧ ᱵᱤᱨᱵᱚᱞ ᱦᱟᱸᱥᱫᱟ᱾ ᱛᱟᱦᱚᱞᱮ ᱜᱚᱢᱠᱮ, ᱠᱩᱠᱞᱤ ᱱᱚᱣᱟ ᱟᱨᱦᱚᱸ ᱦᱤᱡᱩᱜ ᱠᱟᱱᱟ ᱥᱮ ᱫᱟᱨᱟᱭ ᱠᱟᱱᱟ, ᱛᱟᱦᱚᱞᱮ ᱵᱤᱫᱩ ᱪᱟᱸᱫᱟᱱ ᱵᱟᱹᱜᱤ ᱠᱟᱛᱮᱫ ᱥᱚᱨᱚᱥᱚᱛᱤ ᱵᱚᱸᱜᱟ ᱫᱚ ᱵᱟᱨᱚᱱ ᱜᱮᱭᱟ, ᱱᱚᱝᱠᱟ ᱞᱮᱠᱟᱜᱮ ᱟᱢ ᱠᱩᱠᱞᱤ ᱨᱮᱱᱟᱜ ᱛᱮᱞᱟ ᱨᱮᱢ ᱢᱮᱱ ᱦᱚᱪᱚᱭᱮᱫᱟ ᱥᱮ ᱪᱮᱫ? ᱦᱮᱸ, ᱱᱤᱛᱚᱜ ᱤᱧ ᱫᱩᱧ ᱢᱮᱱᱫᱟ, ᱥᱟᱱᱛᱟᱲ ᱚᱲᱟᱜ ᱨᱮ ᱯᱨᱚᱠᱨᱤᱛᱤ ᱯᱩᱡᱟᱹ ᱦᱚᱲ ᱫᱚ ᱤᱧ ᱫᱩᱧ ᱢᱮᱱᱫᱟ, ᱵᱤᱫᱩ ᱪᱟᱸᱫᱟᱱ ᱵᱚᱸᱜᱟ ᱵᱩᱨᱩ ᱨᱮᱜᱮ ᱵᱚᱱ ᱦᱤᱡᱩᱜ ᱢᱟ, ᱠᱟᱨᱚᱱ ᱵᱤᱫᱩ ᱪᱟᱸᱫᱟᱱ ᱵᱚᱸᱜᱟ ᱵᱩᱨᱩ ᱨᱮᱫᱚ ᱡᱟᱦᱮᱨ ᱥᱟᱶ ᱥᱟᱜᱟᱭ ᱢᱮᱱᱟᱜᱼᱟ, ᱫᱟᱜ ᱥᱟᱶ ᱛᱚᱣᱟ ᱢᱮᱥᱟᱜᱼᱟ, ᱯᱟᱹᱨᱣᱟᱹ ᱢᱮᱥᱟᱜᱼᱟ, ᱢᱮᱱᱠᱷᱟᱱ ᱥᱩᱱᱩᱢ ᱟᱨ ᱤᱛᱤᱞ ᱫᱚ ᱵᱟᱝ ᱢᱮᱥᱟᱜᱼᱟ᱾ ᱚᱱᱠᱟᱜᱮ ᱢᱟᱱᱮ ᱱᱚᱜᱼᱚ ᱱᱚᱣᱟ ᱥᱚᱨᱚᱥᱚᱛᱤ ᱥᱟᱶ ᱥᱟᱱᱛᱟᱲᱟᱜ ᱢᱟᱱᱮ ᱵᱟᱝ ᱥᱟᱜᱟᱭ ᱛᱚᱯᱚᱞᱚᱜ ᱠᱟᱱᱟ, ᱥᱩᱱᱩᱢ ᱟᱨ ᱢᱟᱹᱨᱤᱪ ᱯᱷᱚᱲᱟᱱ ᱞᱮᱠᱟ ᱱᱩᱠᱤᱱ ᱠᱤᱱ ᱵᱟᱹᱭᱨᱤᱜ ᱠᱟᱱᱛᱮ ᱤᱧ ᱫᱚ ᱱᱚᱣᱟ ᱠᱟᱛᱷᱟ ᱢᱮᱱ ᱥᱟᱱᱟᱧ ᱠᱟᱱᱟ, ᱢᱟᱱᱮ ᱟᱵᱚ ᱫᱚ ᱯᱨᱚᱠᱨᱤᱛᱤ ᱯᱩᱡᱟᱹ ᱦᱚᱲ ᱠᱟᱱᱟ ᱵᱚᱱ, ᱟᱵᱚᱣᱟᱜ ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱚᱱᱟᱛᱮ ᱟᱵᱚ ᱫᱚ ᱫᱟᱨᱮ ᱫᱷᱤᱨᱤ ᱥᱟᱶ ᱚᱱᱟ ᱵᱚᱸᱜᱟ ᱵᱩᱨᱩ ᱫᱚ 100% ᱥᱚᱢᱚᱨᱛᱷᱚᱱ ᱢᱟᱵᱚᱱ᱾ ᱟᱨ ᱱᱚᱜᱼᱚ ᱱᱟ ᱡᱚᱲᱚ ᱯᱚᱫᱟᱨᱛᱷᱚ ᱥᱮ ᱡᱤᱥᱩ ᱢᱟᱥᱩ ᱦᱚᱸ ᱵᱤᱫᱷᱩᱣᱟᱹ ᱦᱚᱯᱚᱱ, ᱦᱮᱸ, ᱟᱨ ᱱᱚᱣᱟ ᱦᱤᱱ ᱫᱷᱚᱨᱚᱢ, ᱦᱤᱱᱫᱩ ᱫᱷᱚᱨᱚᱢ ᱠᱚᱦᱚᱸ ᱟᱵᱚ ᱟᱞᱚᱵᱚᱱ ᱛᱟᱦᱮᱱ ᱢᱟ, ᱚᱱᱟ ᱠᱚᱨᱮ ᱡᱷᱤᱱ᱾ ᱚᱱᱟ ᱦᱚᱛᱮᱡ ᱛᱮ ᱯᱤᱭᱳᱨ ᱟᱨ ᱢᱟᱹᱱᱢᱤ ᱟᱵᱚ ᱫᱚ ᱤᱱᱠᱟᱱ ᱵᱚᱸᱜᱟ ᱦᱚᱯᱚᱱ ᱠᱟᱱᱟ ᱵᱚᱱ᱾ ᱛᱚ ᱵᱚᱸᱜᱟ ᱦᱚᱯᱚᱱ ᱢᱟᱱᱮ ᱪᱮᱫ? ᱟᱵᱚ ᱫᱚ ᱜᱟᱸᱰᱮ ᱛᱤᱨᱭᱳ ᱚᱨᱚᱝ ᱵᱚᱱ ᱵᱟᱲᱟᱭᱟ, ᱟᱴᱴᱤ ᱠᱩᱲᱤ ᱮᱱᱮᱡ ᱵᱚᱱ ᱵᱟᱲᱟᱭᱟ, ᱟᱵᱚᱣᱟᱜ ᱮᱱᱮᱡ ᱵᱮᱥᱟ, ᱥᱮᱨᱮᱧ ᱵᱮᱥᱟ, ᱵᱤᱪᱟᱹᱨ ᱵᱮᱥᱟ, ᱟᱪᱟᱨ ᱵᱮᱥᱟ, ᱢᱟᱱᱮ ᱟᱵᱚ ᱜᱮ ᱫᱤᱠᱩ ᱨᱮᱱ ᱫᱚ ᱵᱚᱸᱜᱟ ᱦᱚᱯᱚᱱ᱾ ᱤᱧ ᱠᱚ ᱢᱮᱛᱟᱧ ᱠᱟᱱᱟ ᱵᱚᱸᱜᱟ ᱢᱟᱹᱡᱷᱤ, ᱵᱚᱥ ᱫᱟᱫᱟ᱾ ᱟᱫᱚᱧ ᱢᱮᱱᱫᱟ, ᱰᱟᱝᱨᱤ ᱠᱟᱲᱟ ᱵᱚ ᱴᱷᱤᱠ, ᱟᱢᱟᱠᱮ ᱵᱚᱥ ᱵᱚᱥ ᱵᱚᱞᱪᱷᱤᱥ, ᱫᱩᱲᱩᱵ ᱱᱟᱭ ᱵᱚᱞᱛᱮ ᱯᱟᱨᱪᱷᱤᱥ᱾ ᱚᱱᱟ ᱢᱤᱫᱴᱟᱝ ᱫᱤᱠᱩᱧ ᱮᱜᱮᱨ ᱠᱮᱫ ᱠᱚᱣᱟ, ᱢᱟᱱᱮ ᱵᱚᱸᱜᱟ ᱢᱟᱱᱮ ᱡᱟᱹᱱᱤᱥ ᱫᱮᱵᱛᱟ, ᱫᱮᱵᱛᱟ ᱢᱟᱱᱮ ᱵᱷᱚᱜᱚᱵᱟᱱ᱾ ᱛᱚ ᱦᱟᱢᱟᱠᱮ ᱮᱠᱮ ᱢᱟᱹᱡᱷᱤ ᱵᱚᱞᱮ ᱛᱚ ᱢᱟᱡᱽ, ᱢᱟᱡᱽ ᱢᱟᱱᱮ ᱯᱨᱚᱫᱷᱟᱱ, ᱯᱨᱚᱫᱷᱟᱱ ᱢᱟᱱᱮ ᱢᱚᱲᱚᱞ, ᱢᱟᱱᱮ ᱮᱠᱴᱟ ᱵᱟᱵᱟ ᱛᱚ ᱵᱚᱞᱞᱤᱥ ᱥᱟᱞᱟ ᱯᱨᱚᱠᱨᱤᱛᱚ ᱵᱟᱵᱟ, ᱵᱚᱸᱜᱟ ᱵᱟᱵᱟ ᱵᱚᱞᱞᱤᱥ, ᱢᱟᱱᱮ ᱵᱚᱸᱜᱟ ᱢᱟᱱᱮ ᱛᱚᱨᱟ ᱦᱟᱢᱟᱠᱮ শ্রীকৃষ্ণর থেকেও বেশি মান্যতা প্রদান করলিস তোরা, লুড়িউ গিরিজ তোদের, হামদের ভাষা নাই জানিস, আর বলিস বহুত কথায় মাঝি বুঝে। বহুত কথায় মাঝি বুঝে মানে তুই বুঝাছিস যে দমে ᱠᱷᱚᱱ ᱤᱭᱟᱹ ᱜᱮ ᱵᱩᱡᱷᱟ ᱛᱚᱵᱮ ᱵᱩᱡᱷᱵᱮ, ᱚᱴᱟ ᱱᱟᱭ᱾ তুই যেটা বুঝাছিস ওটার থেকে সেপারেট আমার মাদার টাং আছে, ওইটা তোর বাপু, তোর দাদু, তুই বোকাই বটিস। ᱢᱮᱱᱠᱷᱟᱱ ᱵᱤᱫᱩ ᱪᱟᱸᱫᱟᱱ ᱛᱮᱦᱮᱧ ᱫᱮᱵᱟ ᱥᱮᱵᱟ ᱥᱮ ᱵᱚᱸᱜᱟ ᱵᱩᱨᱩ ᱵᱟᱝ ᱠᱚ ᱠᱚᱨᱟᱣ ᱞᱮᱠᱷᱟᱱ ᱥᱟᱱᱛᱟᱲ ᱥᱟᱶᱛᱟ ᱨᱮ ᱡᱟᱦᱟᱸᱭ ᱟᱪᱮᱫ ᱟᱪᱮᱛᱤᱭᱟᱹ ᱢᱮᱱᱟᱜ ᱠᱚᱣᱟ, ᱩᱱᱠᱩᱣᱟᱜ ᱥᱟᱶᱛᱟ ᱟᱹᱨᱤ ᱥᱮ ᱥᱟᱶᱛᱟ ᱨᱮ ᱚᱱᱠᱟ ᱞᱮᱠᱟ ᱪᱮᱫ ᱤᱯᱷᱮᱠᱴ ᱧᱩᱨ ᱫᱟᱲᱮᱭᱟᱜᱼᱟ ᱜᱚᱢᱠᱮ ᱯᱚᱨᱚᱵᱚᱨᱛᱤ ᱨᱮ? ᱟᱫᱚ ᱢᱤᱫ ᱵᱟᱨ ᱵᱳᱭᱜᱟᱱᱤᱠ ᱦᱚᱲ ᱫᱚᱠᱚ ᱢᱮᱱᱫᱟ ᱡᱮ ᱵᱚᱸᱜᱟ ᱵᱩᱨᱩ ᱠᱚᱫᱚ, ᱫᱷᱚᱨᱚᱢ ᱠᱚᱨᱚᱢ ᱠᱚᱫᱚ ᱢᱤᱫᱴᱟᱝ ᱚᱡᱩᱠᱛᱤ ᱚᱵᱟᱥᱛᱚᱵ ᱜᱮᱭᱟ, ᱢᱮᱱᱠᱷᱟᱱ ᱤᱧ ᱥᱟᱥᱛᱨᱚ ᱪᱷᱟᱲᱟ ᱵᱤᱜᱽᱜᱟᱱ ᱥᱚᱢᱵᱷᱚᱵ ᱤᱧ ᱢᱮᱱ ᱞᱮᱫᱟ᱾ ᱡᱟᱦᱟᱸ ᱛᱤᱱᱟᱹᱜ ᱫᱷᱟᱹᱨᱛᱤ ᱨᱮ ᱰᱟᱠᱛᱟᱨ, ᱢᱟᱥᱴᱟᱨ, ᱦᱟᱹᱠᱤᱢ, ᱩᱠᱤᱞ, ᱵᱳᱭᱜᱟᱱᱤᱠ, ᱡᱳᱛᱤᱥᱠᱟᱨ ᱠᱚᱠᱚ ᱵᱮᱱᱟᱣ ᱠᱟᱱᱟ, ᱡᱚᱛᱚ ᱠᱚ ᱯᱨᱚᱠᱨᱤᱛᱤ ᱠᱷᱚᱱ ᱜᱮᱠᱚ ᱵᱮᱱᱟᱣ ᱠᱟᱱᱟ, ᱥᱟᱥᱛᱨᱚ ᱠᱷᱚᱱ ᱜᱮᱠᱚ ᱵᱮᱱᱟᱣ ᱠᱟᱱᱟ᱾ ᱟᱫᱚ ᱱᱤᱛᱚᱜ ᱢᱟᱱᱮ ᱥᱟᱥᱛᱨᱚ ᱪᱷᱟᱲᱟ ᱵᱤᱜᱽᱜᱟᱱ, ᱩᱱᱤ ᱡᱟᱱᱟᱢ ᱟᱠᱟᱱᱟᱭ ᱤᱭᱟᱹ ᱨᱮᱜᱮ, ᱢᱮᱱᱠᱷᱟᱱ ᱱᱤᱛᱚᱜ ᱢᱟᱥᱴᱟᱨ ᱰᱟᱠᱛᱟᱨ ᱟᱠᱟᱱ ᱛᱮ ᱟᱡ ᱵᱟᱵᱟ ᱵᱟᱭ ᱩᱨᱩᱢᱮᱭᱟ᱾ ᱡᱮᱢᱚᱱ ᱢᱤᱫᱴᱟᱝ ᱵᱟᱲᱮ ᱫᱟᱨᱮ, ᱵᱟᱲᱮ ᱫᱟᱨᱮ ᱫᱚ ᱱᱚᱣᱟ ᱠᱟᱱᱟ ᱡᱮ ᱵᱟᱲᱮ ᱫᱟᱨᱮ ᱨᱮᱭᱟᱜ ᱢᱚᱦᱚᱲ ᱫᱚ ᱪᱷᱮᱨ ᱪᱟᱵᱟ ᱟᱠᱟᱱᱟ, ᱡᱚᱨᱚ ᱠᱚ ᱦᱚᱯᱚᱱ ᱠᱚ ᱱᱚᱝᱠᱟ ᱢᱚᱴᱟ ᱟᱠᱟᱱᱟ, ᱤᱝᱞᱤᱥ, ᱵᱟᱝᱞᱟ, ᱦᱤᱱᱫᱤ ᱠᱚ ᱞᱮᱠᱟ᱾ ᱟᱫᱚ ᱠᱚ ᱠᱟᱯᱷᱟᱨᱤᱜ ᱠᱟᱱᱟ᱾ ᱩᱱᱤ ᱢᱮᱱᱫᱟ, "ᱤᱧ ᱵᱟᱵᱟ ᱟᱹᱧ ᱯᱮ", ᱤᱝᱞᱤᱥᱮ ᱢᱮᱱᱫᱟ, "ᱤᱧ ᱨᱟᱥᱴᱨᱚ ᱵᱷᱟᱥᱟᱧ ᱯᱮ", ᱦᱤᱱᱫᱤ ᱢᱮᱱᱫᱟ, "ᱤᱧ ᱨᱟᱥᱴᱨᱚ ᱵᱷᱟᱥᱟᱧ ᱯᱮ᱾" ᱟᱫᱚ ᱟᱠᱚ ᱠᱚ ᱠᱟᱯᱷᱟᱨᱤᱜ ᱠᱟᱱᱟ, ᱵᱟᱝᱞᱟ, ᱦᱤᱱᱫᱤ, ᱥᱚᱝᱥᱠᱨᱤᱛ ᱚᱠᱟ ᱵᱚᱱ ᱨᱟᱥᱴᱨᱚ ᱵᱷᱟᱥᱟᱭᱟ᱾ ᱩᱱᱨᱮ ᱥᱟᱠᱟᱢ ᱠᱞᱳᱨᱳᱯᱷᱤᱞ ᱠᱚ ᱠᱩᱞᱤᱭᱮ ᱠᱟᱱᱟ᱾ ᱟᱫᱚ ᱠᱞᱳᱨᱳᱯᱷᱤᱞ ᱫᱚᱭ ᱢᱮᱛᱟ ᱠᱚ ᱠᱟᱱᱟ, "ᱟᱯᱮ ᱢᱟᱛᱚ ᱦᱚᱯᱚᱱ ᱠᱟᱱᱟ ᱯᱮ, ᱟᱯᱮ ᱨᱮᱱ ᱵᱟᱵᱟ ᱢᱟᱛᱚ ᱜᱚᱡ ᱫᱚ ᱵᱟᱭ ᱜᱚᱡ ᱠᱟᱱᱟ, ᱪᱷᱮᱨ ᱪᱟᱵᱟ ᱟᱠᱟᱱᱟᱭ᱾" ᱢᱟᱱᱮ ᱨᱩᱴ ᱡᱟᱦᱟᱸ ᱠᱚ ᱢᱮᱛᱟᱜ ᱠᱟᱱᱟ ᱢᱩᱞ ᱥᱨᱳᱛ ᱥᱟᱱᱛᱟᱲ ᱥᱚᱢᱯᱨᱚᱫᱟᱭ, ᱚᱱᱠᱟᱜᱮ ᱫᱟᱨᱮ ᱨᱮᱭᱟᱜ ᱨᱮᱦᱮᱫ ᱫᱚ ᱢᱟᱱᱮ ᱠᱷᱮᱨᱣᱟᱞ ᱠᱟᱱᱟ, ᱠᱷᱮᱨᱣᱟᱞ ᱨᱮᱭᱟᱜ ᱨᱮᱦᱮᱫ ᱫᱚ ᱵᱟᱝ ᱧᱮᱞ ᱧᱟᱢᱚᱜ ᱠᱟᱱᱟ, ᱢᱮᱱᱠᱷᱟᱱ ᱚᱱᱟ ᱨᱮᱱᱟᱜ ᱪᱟᱸᱫᱷᱮᱲ ᱫᱚ ᱵᱤᱦᱟᱨ, ᱵᱮᱝᱜᱚᱞ, ᱩᱲᱤᱥᱥᱟ, ᱟᱥᱟᱢ ᱡᱚᱛᱚ ᱴᱷᱮᱡ ᱜᱮ ᱢᱮᱱᱟᱜ ᱵᱚᱱᱟ᱾ ᱢᱮᱱᱠᱷᱟᱱ ᱧᱮᱞᱚᱜ ᱠᱟᱱᱟ ᱠᱞᱳᱨᱳᱯᱷᱤᱞ ᱫᱚ ᱵᱟᱭ ᱨᱮᱵᱮᱱ ᱠᱟᱱᱟ, ᱟᱢ ᱵᱟᱝᱞᱟ, ᱦᱤᱱᱫᱤ ᱠᱚᱫᱚ, ᱢᱟᱱᱮ ᱡᱟᱦᱟᱸ ᱛᱤᱱᱟᱹᱜ ᱵᱷᱟᱥᱟ ᱥᱚᱝᱥᱠᱨᱤᱛᱤ ᱠᱟᱱᱟ, ᱟᱹᱫᱤᱵᱟᱹᱥᱤ ᱵᱷᱟᱥᱟ ᱥᱚᱝᱥᱠᱟᱨ ᱠᱚᱨᱛᱨᱤᱠ, ᱟᱹᱫᱤᱵᱟᱹᱥᱤ ᱞᱤᱯᱤ ᱥᱚᱝᱥᱠᱟᱨ ᱠᱚᱨᱛᱨᱤᱠ ᱥᱚᱝᱥᱠᱨᱤᱛ, ᱚᱱᱟ ᱠᱷᱚᱱ ᱨᱳᱢᱟᱱ ᱛᱳᱢᱟᱱ, ᱦᱤᱱᱫᱤ, ABCD ᱚᱣᱟ ᱠᱚᱠᱚ ᱡᱟᱱᱟᱢ ᱟᱠᱟᱱᱟ᱾ ᱢᱮᱱᱠᱷᱟᱱ ᱱᱚᱰᱮ ᱩᱱᱤ ᱪᱮᱫ ᱮᱢ ᱢᱮᱱ ᱞᱮᱫᱟ ᱠᱩᱠᱞᱤ, ᱡᱮ ᱠᱟᱛᱷᱟ ᱦᱩᱭᱩᱜ ᱠᱟᱱᱟ, ᱚᱠᱟ ᱫᱚ ᱵᱚᱦᱚᱜ, ᱚᱠᱟ ᱫᱚ ᱪᱩᱯᱤ, ᱚᱠᱟ ᱫᱚ ᱢᱚᱦᱚᱲ, ᱟᱹᱣᱲᱤ ᱜᱮ ᱵᱚᱭᱦᱟ ᱟᱨ ᱵᱟᱵᱟ ᱠᱤ ᱵᱟᱹᱠᱤᱱ ᱟᱯᱟ ᱦᱚᱯᱚᱱᱟ᱾ ᱚᱱᱟ ᱦᱚᱛᱮᱡ ᱛᱮ ᱟᱵᱚ ᱫᱚ ᱠᱷᱮᱨᱣᱟᱞ ᱠᱟᱱᱟ ᱵᱚᱱ, ᱟᱵᱚ ᱫᱚ ᱟᱹᱫᱤᱢ ᱡᱟᱹᱛᱤ ᱠᱟᱱᱟ ᱵᱚᱱ, ᱵᱷᱩᱢᱤᱯᱩᱛᱨᱚ ᱠᱟᱱᱟ ᱵᱚᱱ, ᱵᱷᱩᱭ ᱠᱷᱚᱲ ᱠᱟᱱᱟ ᱵᱚᱱ᱾ ᱟᱵᱚ ᱫᱚ ᱟᱵᱚᱣᱟᱜ ᱚᱞ ᱨᱚᱲ ᱫᱷᱚᱨᱚᱢ ᱠᱚᱫᱚ ᱡᱚᱛᱚ ᱚᱞ ᱨᱚᱲ ᱫᱷᱚᱨᱚᱢ ᱠᱷᱚᱱ, ᱮᱱᱮᱡ ᱥᱮᱨᱮᱧ ᱠᱷᱚᱱ ᱵᱷᱤᱱᱟᱹ ᱜᱮᱭᱟ, ᱡᱩᱫᱟᱹ ᱜᱮᱭᱟ, ᱥᱚᱨᱮᱥ ᱜᱮᱭᱟ, ᱴᱚᱯ ᱜᱮᱭᱟ᱾ ᱟᱫᱚ ᱢᱟ ᱡᱟᱦᱟᱸᱭ ᱡᱟᱦᱟᱸ ᱞᱮᱠᱟ ᱵᱚᱱ ᱵᱩᱡᱮᱫ, ᱤᱧ ᱢᱮᱱᱫᱟᱹᱧ ᱵᱤᱫᱩ ᱪᱟᱸᱫᱟᱱ ᱵᱟᱝ ᱵᱚᱸᱜᱟ ᱨᱮᱦᱚᱸ ᱵᱟᱝ ᱠᱚ ᱢᱚᱴᱲᱟ ᱜᱚᱡ ᱢᱮᱭᱟ, ᱵᱟᱝ ᱠᱚ ᱪᱤᱠᱟᱹ ᱢᱮᱭᱟ ᱥᱮ ᱵᱩᱫᱽᱫᱷᱤ ᱵᱟᱝ ᱠᱚ, ᱚᱱᱠᱟ ᱠᱟᱛᱷᱟ ᱫᱚ ᱵᱟᱝ ᱠᱟᱱᱟ᱾ ᱡᱟᱦᱟᱸᱭ ᱠᱚ ᱦᱚᱨᱤᱵᱚᱞ ᱵᱟᱝ ᱠᱚ ᱢᱮᱱᱫᱟ, ᱠᱷᱨᱤᱥᱴᱟᱱ ᱠᱚ ᱢᱩᱥᱞᱟ ᱠᱚ ᱵᱟᱯᱞᱟᱜ ᱠᱟᱱᱟ ᱠᱚ, ᱵᱟᱝ ᱠᱚ ᱜᱤᱫᱽᱨᱟᱹ ᱟᱯᱟᱛᱚᱜ ᱠᱟᱱᱟ᱾ ᱜᱟᱱᱰᱟ ᱜᱟᱱᱰᱟ ᱟᱵᱚ ᱠᱷᱚᱱ ᱵᱟᱨᱭᱟ ᱯᱮᱭᱟ ᱠᱷᱟᱱ ᱩᱱᱠᱩ 10-12 ᱠᱟᱛᱮ ᱵᱟᱹᱦᱩ ᱛᱟᱠᱚ, ᱦᱚᱯᱚᱱ ᱛᱟᱠᱚ᱾ ᱡᱟᱦᱟᱸ ᱢᱮᱱ ᱠᱟᱛᱮᱫ ᱜᱮᱢ ᱵᱚᱸᱜᱟᱭᱟ, ᱚᱱᱟ ᱫᱚ ᱢᱤᱫᱴᱟᱝ ᱱᱤᱡᱮᱨᱟᱜ ᱫᱷᱚᱨᱢᱚ ᱡᱩᱢᱤᱫ ᱠᱟᱛᱷᱟ ᱠᱟᱱᱟ᱾ ᱢᱮᱱᱠᱷᱟᱱ ᱜᱤᱫᱟᱹᱨ ᱫᱚᱠᱚ ᱦᱩᱭᱩᱜ ᱜᱮᱭᱟ, ᱵᱟᱯᱞᱟ ᱞᱮᱠᱷᱟᱱ ᱰᱷᱤᱝᱠᱤ ᱨᱮ ᱦᱩᱲᱩᱢ ᱥᱚᱸᱵᱟ ᱞᱮᱠᱷᱟᱱ ᱪᱟᱣᱞᱮ ᱫᱚ ᱚᱰᱚᱠᱚᱜ ᱜᱮᱭᱟ᱾ ᱟᱫᱚ ᱚᱱᱟ ᱦᱚᱛᱮᱡ ᱛᱤᱧ ᱢᱮᱱᱫᱟ᱾ ᱮᱱᱛᱮ ᱨᱮᱦᱚᱸ ᱢᱤᱫᱴᱟᱝ ᱛᱚ ᱫᱷᱚᱨᱚᱢ ᱠᱚᱱᱵᱷᱟᱨᱴ ᱠᱤᱝᱵᱟ ᱥᱟᱶᱛᱟ ᱠᱚᱱᱵᱷᱟᱨᱴ ᱞᱮᱠᱟᱱᱟᱜ ᱠᱩᱠᱞᱤ ᱛᱚ ᱦᱤᱡᱩᱜ ᱜᱮᱭᱟ ᱜᱚᱢᱠᱮ᱾ ᱛᱮᱦᱮᱧ ᱡᱮᱦᱮᱛᱩ ᱪᱷᱟᱹᱛᱤᱠ ᱠᱚᱣᱟᱜ ᱥᱟᱶᱛᱟ ᱟᱹᱨᱤ ᱵᱷᱮᱯᱮᱜᱮᱫ ᱥᱮ ᱵᱷᱮᱜᱟᱨ ᱜᱮᱭᱟ, ᱠᱷᱮᱨᱣᱟᱞ ᱟᱹᱫᱤᱵᱟᱹᱥᱤ ᱥᱟᱱᱛᱟᱲ ᱠᱚᱣᱟᱜ ᱵᱷᱮᱜᱟᱨ ᱜᱮᱭᱟ, ᱱᱚᱰᱮ ᱛᱚ ᱠᱩᱠᱞᱤ ᱨᱟᱠᱟᱵ ᱜᱮᱭᱟ ᱡᱮ ᱛᱮᱦᱮᱧ ᱱᱚᱣᱟ ᱥᱟᱶᱛᱟ ᱨᱤᱱ ᱦᱚᱸ ᱛᱮᱦᱮᱧ ᱟᱠᱚᱨᱤᱡ ᱵᱚᱸᱜᱟ ᱵᱩᱨᱩ ᱵᱟᱝ ᱫᱮᱵᱟ ᱥᱮᱵᱟ ᱠᱟᱛᱮᱫ ᱢᱮᱲ ᱵᱚᱸᱜᱟ ᱥᱮ ᱱᱚᱝᱠᱟᱱᱤᱡ ᱠᱚ ᱫᱮᱵᱟ ᱥᱮᱵᱟᱭᱮᱫ ᱠᱚᱣᱟ᱾ ᱚᱱᱟ ᱠᱷᱟᱹᱛᱤᱨ ᱱᱚᱣᱟ ᱠᱩᱠᱞᱤ ᱫᱚ ᱱᱚᱰᱮ ᱦᱤᱡᱩᱜ ᱠᱟᱱᱟ ᱡᱮ ᱥᱟᱱᱛᱟᱲ ᱥᱟᱶᱛᱟ ᱨᱮᱱ ᱟᱪᱮᱫ ᱟᱪᱮᱛᱤᱭᱟᱹ ᱠᱚ ᱥᱟᱶᱛᱮ ᱩᱱᱠᱩᱣᱟᱜ ᱥᱟᱶᱛᱟ ᱟᱹᱨᱤ ᱨᱮ ᱚᱱᱠᱟ ᱞᱮᱠᱟ ᱤᱯᱷᱮᱠᱴ ᱧᱩᱨ ᱫᱟᱲᱮᱭᱟᱜᱼᱟ ᱠᱤ? ᱵᱟᱝ ᱠᱚ ᱵᱚᱸᱜᱟ ᱞᱮᱠᱷᱟᱱ᱾ ᱱᱚᱣᱟ ᱛᱚ ᱢᱤᱫᱴᱟᱝ ᱥᱟᱶᱛᱟ ᱟᱹᱨᱤ ᱠᱮᱴᱮᱡ ᱨᱮᱱᱟᱜ ᱦᱚᱸ ᱠᱟᱛᱷᱟ ᱠᱟᱱᱟ, ᱛᱚᱞ ᱩᱨᱤᱡ ᱨᱮᱱᱟᱜ ᱦᱚᱸ ᱠᱟᱛᱷᱟ ᱠᱟᱱᱟ, ᱡᱩᱢᱤᱫ ᱨᱮᱱᱟᱜ ᱦᱚᱸ ᱠᱟᱛᱷᱟ ᱠᱟᱱᱟ᱾ ᱨᱮᱞ ᱞᱟᱭᱤᱱ ᱛᱮ ᱨᱮᱞ ᱪᱟᱞᱟᱜᱼᱟ, ᱢᱚᱴᱚᱨ ᱞᱟᱭᱤᱱ ᱛᱮ ᱢᱚᱴᱚᱨ ᱪᱟᱞᱟᱜᱼᱟ, ᱪᱚᱴ ᱪᱚᱴ ᱛᱮ ᱩᱲᱟᱠᱚᱞ ᱪᱟᱞᱟᱜᱼᱟ᱾ ᱢᱮᱱᱠᱷᱟᱱ ᱟᱵᱚ ᱫᱚ ᱡᱩᱫᱤ ᱢᱟᱱᱮ ᱨᱮᱞ ᱫᱚ ᱯᱤᱪ ᱨᱳᱰ ᱛᱮ ᱟᱨ ᱯᱤᱪ ᱨᱳᱰ ᱨᱮᱭᱟᱜ ᱵᱟᱥ ᱢᱚᱴᱚᱨ ᱠᱚᱫᱚ ᱨᱮᱞ ᱞᱟᱭᱤᱱ ᱛᱮ ᱵᱟᱭ ᱫᱟᱲᱮᱭᱟᱜᱼᱟ᱾ ᱱᱚᱝᱠᱟ ᱜᱮ ᱟᱵᱚᱣᱟᱜ ᱫᱤᱥᱚᱢ ᱫᱚ ᱢᱟᱱᱮ ᱡᱟᱦᱟᱸ ᱢᱤᱰᱤᱭᱟᱢ ᱛᱮ ᱪᱟᱞᱟᱜ ᱠᱟᱛᱷᱟ, ᱡᱟᱦᱟᱸ ᱦᱚᱨ ᱛᱮ ᱪᱟᱞᱟᱜ ᱠᱟᱱᱟ, ᱥᱩᱲᱩᱡ ᱛᱮᱦᱚᱸ ᱵᱟᱹᱧ ᱪᱟᱞᱟᱜᱼᱟ, ᱯᱤᱪ ᱛᱮᱦᱚᱸ ᱵᱟᱹᱧ ᱪᱟᱞᱟᱜᱼᱟ, ᱦᱟᱲᱟᱢ ᱠᱚᱣᱟᱜ ᱛᱟᱲᱟᱢ ᱰᱟᱦᱟᱨ ᱛᱮᱜᱮ ᱤᱧ ᱫᱩᱧ ᱪᱟᱞᱟᱜᱼᱟ᱾ ᱢᱟᱱᱮ ᱱᱚᱰᱮ ᱪᱟᱬᱜᱮ ᱥᱮᱴᱮᱨᱟ, ᱢᱮᱱᱠᱷᱟᱱ ᱥᱩᱨ ᱥᱮᱴᱮᱨ ᱦᱚᱨ ᱨᱮᱫᱚ ᱵᱟᱫᱷᱟ ᱦᱚᱸ ᱧᱟᱢᱚᱜᱼᱟ, ᱛᱟᱭᱟᱲ ᱢᱟᱜᱟᱲ ᱠᱚ ᱠᱩᱞᱛᱟᱹᱨ ᱠᱚᱠᱚ ᱛᱟᱦᱮᱱᱟ᱾ ᱱᱚᱰᱮ ᱠᱟᱛᱷᱟ ᱵᱟᱢ ᱵᱩᱡᱽ ᱞᱮᱫᱟ, ᱥᱩᱲᱩᱡ ᱛᱮᱦᱚᱸ ᱵᱟᱹᱧ ᱪᱟᱞᱟᱜ, ᱯᱤᱪ ᱛᱮᱦᱚᱸ ᱵᱟᱹᱧ ᱪᱟᱞᱟᱜ, ᱦᱟᱲᱟᱢ ᱠᱚᱣᱟᱜ ᱛᱟᱲᱟᱢ ᱰᱟᱦᱟᱨ ᱛᱮ ᱤᱧ ᱫᱩᱧ ᱪᱟᱪᱚ ᱠᱚᱜ᱾ ᱟᱵᱚᱣᱟᱜ ᱠᱟᱛᱷᱟ ᱦᱩᱭᱩᱜ ᱠᱟᱱᱟ ᱦᱟᱯᱲᱟᱢ ᱠᱚᱣᱟᱜ ᱦᱚᱨᱟ ᱰᱟᱦᱟᱨ᱾ ᱟᱫᱚ ᱱᱚᱰᱮ ᱧᱮᱞᱚᱜ ᱠᱟᱱᱟ ᱫᱤᱥᱚᱢ ᱵᱷᱮᱡᱟᱞ, ᱥᱮᱪᱮᱫ ᱵᱷᱮᱡᱟᱞ, ᱫᱷᱚᱨᱚᱢ ᱵᱷᱮᱡᱟᱞ, ᱢᱟᱱᱮ ᱟᱵᱚ ᱫᱚ ᱮᱢᱚᱱ ᱠᱚ ᱵᱷᱮᱡᱟᱞ ᱵᱷᱮᱡᱟᱞ ᱛᱮᱠᱚ ᱵᱷᱮᱡᱟᱞ ᱤᱭᱟᱹ ᱟᱠᱟᱫ ᱵᱚᱱᱟ᱾ ᱧᱩᱛᱩᱢ ᱪᱟᱞᱟᱜ ᱠᱟᱱᱟ ᱥᱚᱝᱵᱤᱫᱷᱟᱱ ᱛᱮ ᱪᱟᱞᱟᱜ ᱨᱮᱭᱟᱜ ᱠᱟᱛᱷᱟ, ᱚᱨ ᱮᱫᱟ ᱠᱚ ᱢᱚᱱᱩᱵᱟᱫᱤ ᱠᱚ ᱜᱟᱲᱣᱟᱱ᱾ ᱛᱚ ᱚᱱᱠᱟ ᱜᱮ ᱡᱚᱢᱟᱜ ᱧᱩᱣᱟᱜ, ᱦᱚᱨᱚᱜ ᱵᱟᱸᱫᱮ, ᱮᱱᱮᱡ ᱥᱮᱨᱮᱧ ᱡᱚᱛᱚ ᱴᱷᱮᱱ ᱱᱚᱝᱠᱟ ᱠᱚ ᱪᱷᱩᱴᱟᱹᱣ ᱠᱟᱱᱟ, ᱢᱤᱫᱴᱟᱝ ᱵᱷᱟᱹᱞᱤ ᱦᱚᱲ ᱴᱷᱮᱞᱟᱣ ᱫᱮᱡᱮ ᱢᱟᱵᱚᱱ, ᱚᱱᱟ ᱵᱟᱝ ᱪᱤᱠᱟᱹ ᱠᱟᱛᱮ ᱩᱱᱤ ᱠᱚ ᱚᱨ ᱨᱩᱣᱟᱹᱲᱮ ᱠᱟᱱᱟ, 100 ᱵᱚᱪᱷᱚᱨ ᱠᱚ ᱚᱨ ᱨᱩᱣᱟᱹᱲ ᱠᱟᱭ ᱠᱟᱱᱟ᱾ ᱢᱮᱱᱠᱷᱟᱱ ᱵᱟᱹᱲᱤᱡ ᱦᱚᱲ ᱫᱚ ᱵᱟᱯ ᱨᱮ ᱵᱟᱯ, ᱢᱟᱱᱮ ᱫᱚᱢᱮ ᱦᱚᱲ ᱵᱟᱹᱲᱤᱡ ᱠᱟᱹᱢᱤ ᱨᱮᱫᱚ ᱯᱟᱹᱣᱨᱟᱹ ᱧᱩ ᱦᱚᱲ ᱫᱚ ᱠᱩᱞᱟᱹᱣ ᱵᱟᱝ ᱠᱚ ᱠᱩᱞᱟᱹᱜ ᱠᱟᱱᱟ, ᱛᱚᱣᱟ ᱧᱩ ᱦᱚᱲ ᱫᱚ ᱨᱟᱱ ᱞᱮᱠᱟ ᱵᱟᱠᱚ ᱧᱟᱢᱚᱜ ᱠᱟᱱᱟ᱾ ᱩᱱᱠᱩ ᱫᱚ ᱫᱤᱥᱚᱢ ᱫᱚᱢ ᱞᱟᱫᱟᱢ ᱥᱮᱢ ᱨᱟᱯᱟᱜᱟᱢ, ᱥᱚᱢᱟᱡᱽ ᱫᱚᱢ ᱪᱤᱠᱟᱹᱭᱟ? ᱡᱚᱢᱟᱵᱚᱱ, ᱧᱩᱭᱟᱵᱚᱱ, ᱨᱟᱹᱥᱠᱟᱹ ᱨᱮᱵᱚᱱ ᱛᱟᱦᱮᱱᱟ, ᱱᱚᱣᱟ ᱦᱟᱥᱟ ᱦᱚᱲᱢᱚ ᱦᱚᱭ ᱨᱮᱜᱮ ᱢᱮᱥᱟᱜᱼᱟ᱾ ᱟᱫᱚ ᱱᱚᱰᱮ ᱟᱨ ᱢᱤᱫᱴᱤᱡ ᱫᱟᱹᱢᱤ ᱠᱟᱛᱷᱟ, ᱦᱟᱹᱨᱭᱟᱹᱲ ᱜᱮ ᱨᱚᱲ ᱛᱟᱵᱚᱱ, ᱦᱟᱹᱨᱭᱟᱹᱲ ᱜᱮ ᱞᱟᱸᱫᱟ ᱛᱟᱵᱚᱱ, ᱦᱚᱲᱢᱚ ᱞᱟᱹᱜᱤᱫ ᱞᱤᱠᱤᱫ ᱠᱟᱹᱢᱤ ᱛᱟᱵᱚᱱ, ᱡᱚᱢᱟᱵᱚᱱ ᱧᱩᱭᱟᱵᱚᱱ ᱴᱷᱤᱠ ᱜᱮᱠᱚ ᱠᱮᱪ ᱮᱫᱟ, ᱢᱮᱱᱠᱷᱟᱱ ᱦᱟᱹᱨᱭᱟᱹᱲ ᱠᱟᱛᱷᱟ ᱪᱮᱫ ᱠᱟᱛᱷᱟ ᱠᱟᱱᱟ? ᱨᱚᱲ ᱨᱮᱦᱚᱸ ᱦᱟᱹᱨᱭᱟᱹᱲ, ᱦᱟᱹᱨᱭᱟᱹᱲ ᱜᱮ ᱨᱚᱲ ᱛᱟᱵᱚᱱ, ᱦᱟᱹᱨᱭᱟᱹᱲ ᱜᱮ ᱞᱟᱸᱫᱟ ᱛᱟᱵᱚᱱ, ᱦᱚᱲᱢᱚ ᱞᱤᱠᱤᱫ ᱞᱤᱠᱤᱫ ᱠᱟᱹᱢᱤ ᱛᱟᱵᱚᱱ, ᱢᱟᱱᱮ ᱦᱟᱹᱨᱭᱟᱹᱲ ᱢᱟᱱᱮ ᱡᱟᱦᱮᱨ ᱵᱚᱸᱜᱟ, ᱢᱟᱱᱮ ᱜᱟᱡᱟᱲ ᱜᱷᱩᱴᱩ ᱢᱟᱱᱮ ᱡᱷᱟᱲᱠᱷᱚᱸᱰ, ᱦᱟᱺᱰᱤ ᱵᱩᱲᱦᱤ ᱢᱟᱱᱮ ᱡᱷᱟᱲᱠᱷᱚᱸᱰ, ᱟᱢᱟᱜ ᱫᱚ ᱡᱟᱱᱟᱢ ᱪᱷᱟᱹᱴᱭᱟᱹᱨ ᱵᱟᱯᱞᱟ ᱢᱟᱱᱮ ᱡᱚᱛᱚ ᱡᱷᱟᱲᱠᱷᱚᱸᱰ, ᱟᱨ ᱟᱢ ᱫᱚ ᱡᱷᱟᱲᱠᱷᱚᱸᱰ ᱨᱮᱫᱚᱢ ᱢᱮᱱᱫᱟ ᱚᱱᱟ ᱫᱚ ᱡᱚᱢ ᱰᱩᱵᱩᱡ ᱯᱟᱹᱴᱤ ᱠᱟᱱᱟ, ᱥᱮ ᱚᱱᱟ ᱫᱚ ᱵᱤᱪᱪᱷᱤᱱᱱᱚᱛᱟ, ᱟᱨ ᱟᱡ ᱫᱚ ᱚᱱᱟ ᱢᱚᱱᱫᱤᱨ ᱠᱷᱚᱱ ᱛᱩᱭᱩ ᱞᱮᱠᱟᱭ ᱩᱭᱩᱝ ᱠᱟᱫᱟ ᱦᱚᱨᱤᱱ ᱡᱤᱞ ᱞᱚᱵᱽ ᱛᱮ, ᱟᱨ ᱢᱟᱹᱞᱤᱠᱮ ᱠᱷᱟᱹᱲᱭᱟᱹᱣ ᱠᱮᱫᱮ ᱠᱷᱟᱱ ᱢᱩ ᱨᱮᱜᱮ ᱵᱟᱡᱟᱜ ᱠᱟᱱᱟ᱾ ᱥᱮᱨᱚᱠᱚᱢ ᱟᱞᱮ ᱫᱚ ᱚᱱᱟ ᱴᱟᱝᱜᱽᱞᱟ ᱞᱮ ᱠᱚᱢᱮᱱᱴ ᱮᱫᱟ, ᱯᱳᱥᱴ ᱮᱫᱟ, ᱟᱨ ᱞᱮ ᱚᱱᱟ ᱢᱩ ᱨᱮᱜᱮ ᱩᱱᱠᱩ ᱠᱚ ᱵᱟᱹᱲᱤᱡ ᱦᱚᱲ ᱠᱚᱠᱚ ᱡᱷᱟᱸᱠᱚᱜ ᱢᱟ ᱛᱩᱭᱩ ᱞᱮᱠᱟ, ᱩᱱᱠᱩᱣᱟᱜ ᱦᱩᱣᱟ ᱪᱩᱠᱟ ᱛᱮᱫ ᱵᱚᱱᱫᱚᱜ ᱛᱟᱠᱚ ᱢᱟ᱾ ᱮᱠᱞᱚᱵᱽᱵᱚ ᱥᱤᱵ ᱤᱭᱟᱹ ᱜᱮ ᱯᱩᱡᱟᱹᱭᱮᱫ ᱛᱟᱦᱮᱱᱟ, ᱢᱮᱱᱠᱷᱟᱱ ᱧᱮᱞ ᱠᱮᱫᱟᱭ ᱡᱮ ᱱᱩᱭ ᱫᱚ ᱵᱚᱦᱩᱛ ᱢᱟᱨᱟᱝ ᱥᱤᱠᱟᱹᱨᱤᱭᱟᱹ᱾ ᱟᱫᱚ ᱚᱱᱟᱛᱮ ᱠᱚ ᱢᱮᱛᱟᱭ ᱠᱟᱱᱟ, ᱟᱢ ᱫᱚ ᱜᱩᱨᱩ ᱫᱚᱠᱠᱷᱤᱱᱟ ᱞᱟᱜᱟᱣ ᱢᱮ, ᱵᱩᱲᱦᱟᱹ ᱠᱟᱹᱴᱩᱵ ᱛᱮ ᱟᱞᱚᱢ ᱥᱟᱵ ᱴᱤᱯᱤᱱ ᱫᱟᱲᱮᱭᱟᱜ ᱢᱟ᱾ ᱱᱚᱣᱟ ᱦᱚᱛᱮᱡ ᱛᱮ ᱥᱮᱨᱚᱠᱚᱢ ᱟᱵᱚᱣᱟᱜ ᱫᱤᱥᱚᱢ ᱫᱚ ᱵᱷᱮᱡᱟᱞ ᱫᱤᱥᱚᱢ, ᱵᱷᱮᱡᱟᱞ ᱢᱟᱨᱠᱮᱴ᱾ ᱵᱷᱟᱨᱚᱛ ᱥᱟᱹᱫᱷᱤᱱ ᱟᱠᱟᱱᱟ 78 ᱵᱚᱪᱷᱚᱨ ᱦᱩᱭᱩᱜ ᱠᱟᱱ ᱨᱮᱦᱚᱸ, ᱤᱧ ᱫᱩᱧ ᱢᱮᱱᱫᱟ ᱵᱷᱟᱨᱚᱛᱵᱟᱥᱤ, ᱵᱷᱟᱨᱚᱛ ᱫᱤᱥᱚᱢ ᱥᱟᱹᱫᱷᱤᱱ ᱟᱠᱟᱱᱟ, ᱯᱨᱚᱠᱨᱤᱛᱚ ᱵᱷᱟᱨᱚᱛᱵᱟᱥᱤ ᱟᱵᱚ ᱟᱹᱫᱤᱵᱟᱹᱥᱤ ᱫᱚ ᱵᱟᱵᱚ ᱥᱟᱹᱫᱷᱤᱱ ᱠᱟᱱᱟ᱾ ᱱᱤᱛ ᱦᱚᱸ ᱟᱵᱚ ᱴᱷᱮᱡ ᱫᱚ ᱚᱯᱷᱩᱨᱜᱟᱹᱞ ᱜᱮᱭᱟ, ᱚᱥᱟᱫᱷᱤᱱ ᱜᱮᱭᱟ᱾ ᱱᱤᱛ ᱦᱚᱸ ᱟᱵᱚ ᱴᱷᱮᱡ ᱨᱚᱰᱚᱡ ᱠᱚᱪᱞᱚᱱ, ᱛᱤᱞᱠᱟᱹ ᱵᱤᱨᱥᱟ, ᱥᱤᱫᱷᱩ ᱠᱟᱹᱱᱦᱩ ᱟᱢᱚᱞ ᱠᱷᱚᱱ ᱠᱟᱹᱴᱤᱡ ᱠᱚᱢ ᱟᱠᱟᱱ ᱨᱮᱦᱚᱸ ᱥᱮᱛᱟ ᱯᱩᱥᱤ ᱨᱮ ᱢᱮᱱᱟᱜ ᱟᱠᱟᱫᱟ, ᱢᱚᱱᱩᱥᱚᱛᱛᱚ ᱦᱤᱱ ᱨᱮ ᱢᱮᱱᱟᱜ ᱟᱠᱟᱫᱟ᱾ ᱮᱸᱜᱟᱛ ᱛᱚᱣᱟ ᱜᱚᱛᱚᱢ ᱡᱚᱢ ᱛᱚᱣᱟ ᱧᱩ ᱨᱮ ᱵᱟᱹᱱᱩᱜᱼᱟ᱾ ᱦᱟᱺᱰᱤ ᱯᱟᱹᱣᱨᱟᱹ ᱜᱮ ᱛᱟᱵᱚᱱ ᱛᱚᱣᱟ, ᱦᱟᱺᱰᱤ ᱛᱟᱵᱚᱱ ᱛᱚᱣᱟ, ᱯᱟᱹᱣᱨᱟᱹ ᱛᱟᱵᱚᱱ ᱫᱟᱜ᱾ ᱱᱚᱝᱠᱟ ᱞᱮᱠᱟ ᱚᱵᱚᱥᱛᱷᱟ ᱨᱮ ᱢᱮᱱᱟᱜ ᱵᱚᱱ ᱛᱮ, ᱢᱟᱱᱮ ᱚᱨᱤᱡᱤᱱᱟᱞ ᱥᱚᱱᱟ ᱟᱨ ᱱᱚᱠᱚᱞ ᱥᱚᱱᱟ ᱱᱤᱛᱚᱜ ᱟᱵᱚᱣᱟᱜ ᱚᱱᱟ ᱥᱤᱠᱠᱷᱟ ᱪᱮᱛᱚᱱᱟ ᱵᱤᱯᱞᱚᱵ ᱢᱩᱠᱛᱤ ᱱᱚᱣᱟ ᱠᱚ ᱠᱟᱛᱷᱟ ᱵᱟᱝ ᱠᱚ ᱵᱤᱪᱟᱹᱨ ᱫᱟᱲᱮᱭᱟᱜ ᱠᱟᱱᱛᱮ ᱱᱩᱠᱩ ᱫᱚ ᱡᱚᱢ ᱢᱮ, ᱧᱩᱭ ᱢᱮ, ᱮᱱᱮᱡ ᱢᱮ, ᱥᱮᱨᱮᱧ ᱢᱮ, ᱨᱟᱹᱥᱠᱟᱹᱭ ᱢᱮ, ᱨᱚᱢᱚᱡᱽ ᱢᱮ᱾ ᱨᱟᱥᱴᱨᱚᱯᱚᱛᱤ ᱢᱮᱱ ᱠᱮᱫ ᱨᱮᱦᱚᱸ ᱴᱷᱤᱠ ᱜᱮ, ᱢᱩᱠᱠᱷᱚᱢᱚᱱᱛᱨᱤ ᱢᱮᱱ ᱠᱮᱫ ᱨᱮᱦᱚᱸ ᱴᱷᱤᱠ ᱜᱮ, ᱡᱚᱛᱚ ᱢᱟᱱᱮ ᱱᱩᱠᱩ ᱪᱮᱫ ᱮᱢ ᱢᱮᱱᱟ, ᱱᱩᱠᱩ ᱫᱚ ᱚᱞᱚᱜ ᱯᱟᱲᱦᱟᱣ ᱪᱮᱫ ᱫᱚᱠᱚ ᱪᱮᱫ ᱟᱠᱟᱫᱟ, ᱪᱟᱹᱠᱨᱤᱭ ᱫᱟᱠᱚ ᱢᱚᱴᱟ ᱴᱟᱠᱟ, ᱟᱫᱚ ᱟᱠᱚᱨᱮᱱ ᱦᱚᱲ ᱜᱮᱛᱚ ᱟᱠᱚᱣᱟᱜ ᱜᱩᱱ ᱠᱚ ᱜᱟᱦᱟᱣᱟ, ᱢᱚᱴᱟ ᱴᱟᱠᱟ ᱵᱟᱝ ᱠᱚ ᱮᱢᱟᱭᱟ᱾ ᱤᱧ ᱫᱚ ᱢᱟᱹᱞᱤᱠ ᱩᱱᱠᱩ ᱴᱷᱤᱠ ᱜᱮ ᱤᱭᱟᱹ ᱠᱚ ᱤᱭᱟᱹᱭᱮᱫ ᱛᱟᱦᱮᱱᱟ, ᱟᱫᱚ ᱱᱤᱛᱚᱜ ᱥᱚᱨᱠᱟᱨ ᱪᱮᱫ ᱮᱢ ᱢᱮᱱᱟ? ᱤᱧ ᱫᱩᱧ ᱢᱮᱱᱫᱟ ᱟᱢ ᱥᱟᱱᱛᱟᱲ ᱠᱟᱱᱟᱢ, ᱦᱤᱨᱳ ᱠᱟᱱᱟᱢ, ᱟᱢ ᱥᱟᱱᱛᱟᱲ ᱛᱮ ᱚᱞᱪᱤᱠᱤ ᱢᱚᱬᱮ ᱜᱚᱴᱮᱡ ᱜᱟᱱ ᱪᱮᱫ ᱟᱭ ᱢᱮᱥᱮ᱾ ᱤᱧ ᱮᱲᱮ ᱢᱤᱫ ᱪᱟᱸᱫᱚ ᱪᱟᱸᱫᱚ 100 ᱠᱟᱛᱮ ᱫᱮ, ᱥᱮ ᱫᱚ ᱵᱟᱝ, ᱫᱤᱠᱩᱭ ᱮᱢᱟᱢ ᱠᱟᱱᱟ 1000 ᱴᱟᱠᱟ, ᱮᱲᱮ ᱫᱤᱠᱩ ᱛᱮᱢ ᱯᱟᱲᱦᱟᱣᱮᱢ ᱪᱮᱫ ᱟᱭ ᱠᱟᱱᱟ᱾ ᱛᱚ ᱟᱢᱟᱜ ᱥᱟᱱᱛᱟᱲ ᱛᱮᱫᱚ ᱮᱲᱮ ᱫᱤᱠᱩ ᱫᱚ ᱛᱤᱱᱟᱹᱜ ᱠᱚ ᱪᱮᱫ ᱟᱠᱚ ᱠᱟᱱᱟ? ᱡᱚᱛᱚ ᱫᱤᱠᱩ ᱢᱟᱥᱴᱟᱨ ᱮᱲᱮ ᱥᱟᱱᱛᱟᱲ ᱛᱮᱠᱚ ᱪᱮᱫ ᱟᱞᱮ ᱢᱟᱥᱮ᱾ ᱯᱨᱚᱛᱛᱮᱠᱴᱤ ᱥᱟᱱᱛᱟᱲ ᱟᱛᱳ ᱨᱮ ᱫᱤᱠᱩ ᱢᱟᱥᱴᱟᱨ, ᱟᱨ ᱫᱤᱠᱩ ᱥᱟᱱᱛᱟᱲ ᱨᱚᱲ ᱜᱮ ᱵᱟᱭ ᱵᱟᱲᱟᱭᱟ, ᱟᱨ ᱩᱱᱤ ᱫᱚᱭ ᱱᱤᱭᱳᱜ ᱟᱠᱟᱱᱟ᱾ ᱢᱮᱱᱠᱷᱟᱱ ᱥᱟᱱᱛᱟᱲ ᱢᱟᱥᱴᱟᱨ ᱡᱚᱠᱷᱚᱱ ᱫᱤᱠᱩ ᱴᱷᱮᱱ ᱯᱟᱲᱦᱟᱣ ᱤᱧ ᱪᱟᱞᱟᱜ ᱠᱟᱱᱟ, ᱩᱱ ᱫᱚᱠᱚ ᱢᱮᱱᱫᱟ, "ᱛᱳᱨ ᱵᱟᱝᱞᱟᱭ ᱠᱚᱛᱚ ᱰᱤᱜᱽᱨᱤ ᱟᱪᱷᱮ?" ᱱᱚᱰᱮ ᱢᱤᱫᱴᱟᱝ ᱥᱤᱞᱮᱵᱟᱥ ᱨᱮ ᱥᱤᱠᱠᱷᱚᱠ ᱱᱤᱭᱳᱜ ᱯᱨᱚᱠᱨᱤᱭᱟ ᱨᱮ ᱫᱩᱠ ᱞᱮ ᱧᱟᱢ ᱠᱮᱫᱟ᱾ ᱚᱞᱪᱤᱠᱤ ᱯᱟᱥ ᱠᱟᱛᱮ, ᱚᱞᱪᱤᱠᱤ ᱵᱟᱝ ᱦᱟᱛᱟᱣ ᱠᱟᱛᱮ 5 ᱫᱤᱱ ᱠᱚ ᱴᱨᱮᱱᱤᱝ ᱟᱠᱟᱱᱟ᱾ ᱥᱚᱨᱠᱟᱨᱤ ᱨᱮᱱ ᱪᱟᱹᱠᱨᱤ ᱢᱟᱪᱷᱮᱨ ᱛᱮᱞᱮ ᱢᱟᱪᱷ ᱵᱷᱟᱡᱟ, ᱟᱫᱚ ᱩᱱᱠᱩ ᱴᱤᱪᱟᱨ ᱠᱚᱜᱮ ᱚᱞᱪᱤᱠᱤ ᱥᱮᱫ ᱠᱚ ᱠᱷᱟᱹᱲ ᱠᱮᱫ ᱠᱚᱣᱟ᱾ ᱟᱫᱚ ᱠᱚ ᱢᱮᱱᱫᱟ, "ᱟᱞᱮ ᱫᱚ ᱵᱟᱝᱞᱟ ᱛᱮᱞᱮ ᱢᱟᱥᱴᱟᱨ ᱠᱟᱱᱟ, ᱚᱞᱪᱤᱠᱤ ᱫᱚ ᱮᱴᱟᱜ ᱦᱚᱲ ᱠᱚ ᱵᱚᱞᱚᱜᱼᱟ, ᱟᱹᱥᱩᱞᱚᱜᱼᱟ ᱠᱚ, ᱩᱱᱠᱩᱣᱟᱜ ᱫᱟᱜ ᱨᱮᱫᱚ ᱪᱟᱜ, ᱩᱱᱠᱩᱣᱟᱜ ᱡᱚᱢᱟᱜ ᱨᱮᱫᱚ ᱪᱟᱜ ᱞᱮ᱾" ᱩᱱ ᱫᱚ ᱵᱟᱝ, ᱥᱚᱨᱠᱟᱨᱟᱜ ᱱᱤᱨᱫᱮᱥ, ᱟᱢ ᱫᱚ ᱤᱧ ᱟᱹᱪᱩᱭᱮᱫ ᱢᱮ, ᱚᱱᱟ ᱠᱟᱹᱢᱤ ᱢᱮ᱾ ᱱᱚᱜᱼᱚ ᱱᱚᱝᱠᱟ ᱠᱟᱛᱮᱫ ᱡᱟᱦᱟᱸ ᱯᱚᱨᱥᱚᱫ, ᱵᱟᱝᱞᱟ ᱵᱷᱟᱥᱟ ᱧᱮᱞ ᱞᱟᱹᱜᱤᱫ ᱵᱟᱝᱞᱟ ᱯᱚᱨᱥᱚᱫ, ᱦᱤᱱᱫᱤ ᱵᱷᱟᱥᱟ ᱧᱮᱞ ᱞᱟᱹᱜᱤᱫ ᱦᱤᱱᱫᱤ ᱯᱚᱨᱥᱚᱫ, ᱩᱲᱤᱭᱟ ᱵᱷᱟᱥᱟ, ᱟᱯᱟᱱ ᱟᱹᱯᱤᱱ ᱯᱚᱨᱥᱚᱫ ᱢᱮᱱᱟᱜ ᱛᱟᱠᱚᱣᱟ, ᱯᱚᱨᱥᱚᱫ ᱢᱟᱱᱮ ᱠᱟᱣᱩᱱᱥᱤᱞ᱾ ᱢᱮᱱᱠᱷᱟᱱ ᱥᱟᱱᱛᱟᱲᱟᱜ ᱯᱚᱨᱥᱚᱫ ᱫᱚ ᱵᱟᱹᱱᱩᱜᱼᱟ, ᱵᱟᱝᱞᱟ ᱯᱚᱨᱥᱚᱫ ᱛᱮ ᱟᱵᱚ ᱫᱚᱵᱚᱱ ᱯᱚᱨᱥᱚᱫᱚᱜ ᱠᱟᱱᱟ᱾ ᱜᱚᱢᱠᱮ, ᱚᱠᱛᱚ ᱡᱟᱹᱥᱛᱤ ᱵᱟᱝ ᱠᱷᱟᱹᱛᱤᱨ ᱱᱚᱣᱟ ᱟᱠᱷᱲᱟ ᱱᱚᱰᱮ ᱜᱮᱧ ᱦᱟᱹᱯᱤᱫᱮᱜᱼᱟ᱾ ᱟᱢᱟᱜ ᱚᱠᱛᱚ ᱮᱢ ᱞᱟᱹᱜᱤᱫ ᱟᱭᱢᱟ ᱥᱟᱭ ᱥᱟᱭ ᱥᱟᱨᱦᱟᱣ ᱜᱚᱢᱠᱮ᱾ ᱡᱚᱦᱟᱨ ᱜᱮ ᱴᱨᱟᱭᱤᱵᱽ ᱴᱤᱵᱷᱤ, ᱱᱚᱝᱠᱟ ᱜᱮ ᱪᱟᱬ ᱪᱟᱬ ᱦᱤᱨᱤᱧ ᱢᱮ᱾ ᱨᱩᱣᱟᱹ ᱦᱟᱹᱥᱩ, ᱵᱮᱥ ᱵᱟᱹᱲᱤᱡ ᱨᱚᱲ, ᱵᱮᱥ ᱨᱚᱲ ᱵᱟᱹᱲᱤᱡ ᱠᱚ ᱛᱩᱢᱟᱹᱞ ᱤᱫᱤ ᱛᱟᱧ ᱢᱮ ᱜᱚ᱾